ᱟᱵᱚᱣᱟᱜ ᱫᱚ ᱦᱤᱱᱫᱩ ᱫᱷᱚᱨᱚᱢ᱾ ᱦᱤᱱᱫᱩ ᱫᱷᱚᱨᱚᱢ᱾ ᱪᱮᱫ ᱯᱮ ᱵᱟᱰᱟᱭᱟ? ᱦᱤᱱᱫᱩ ᱫᱷᱚᱨᱚᱢ ᱜᱮ᱾ ᱦᱤᱱᱫᱩ ᱫᱷᱚᱨᱚᱢ ᱜᱮ᱾ ᱦᱮᱸ᱾ ᱦᱤᱱᱫᱩ ᱠᱷᱚᱱ ᱮᱴᱟᱜ ᱵᱟᱞᱮ ᱵᱟᱲᱟᱭᱟ᱾ ᱡᱚᱱᱚᱢ ᱦᱤᱞᱳᱜ ᱠᱷᱚᱱ ᱦᱤᱱᱫᱩ᱾ ᱡᱚᱱᱚᱢ ᱦᱤᱞᱳᱜ ᱠᱷᱚᱱ᱾ ᱛᱨᱤᱥᱩᱱᱫᱟ ᱥᱟᱵᱤᱛᱨᱤ ᱥᱤᱛᱟ ᱯᱚᱛᱤᱵᱨᱚᱛᱟ ᱜᱚᱝᱜᱟ ᱜᱤᱛᱟ ᱵᱨᱚᱦᱢᱟᱵᱚᱞᱤ ᱵᱨᱚᱦᱢᱟ ᱵᱤᱫᱽᱫᱟ ᱥᱚᱪᱤᱛᱟ ᱢᱩᱠᱛᱤᱢᱚᱭ ᱚᱫᱚᱢᱛᱨᱟ ᱥᱤᱫᱟᱱᱚᱱᱫᱟ ᱵᱷᱚᱜᱤᱱᱤ ᱯᱨᱚᱢᱟᱱᱚᱱᱫᱟ ᱵᱨᱟᱱᱛᱤ ᱥᱤᱞᱤ ᱵᱮᱫ ᱛᱚᱭᱛᱚ ᱟᱨᱦᱚᱸ ᱥᱚᱨᱚᱥᱚᱛᱤ ᱥᱚᱨᱚᱥᱚᱛᱤ ᱞᱤᱞᱟ ᱵᱚᱨᱚᱱᱮᱨ ᱠᱚᱛᱮ ᱵᱤᱨᱚᱥᱚᱛᱤ ᱠᱩᱱᱰᱟᱞ᱾ ᱫᱷᱚᱨᱚᱢ ᱠᱳᱰ ᱧᱟᱢ ᱞᱟᱹᱜᱤᱫ ᱟᱹᱰᱤ ᱡᱳᱨ ᱱᱤᱛᱚᱜ ᱥᱟᱹᱨᱤ ᱥᱮ ᱥᱟᱨᱱᱟ ᱱᱚᱝᱠᱟ ᱵᱤᱫᱤᱱ ᱫᱷᱚᱨᱚᱢ ᱱᱚᱝᱠᱟ ᱟᱹᱰᱤ ᱟᱸᱴ ᱫᱤᱞᱞᱤ ᱨᱮ ᱫᱚᱨᱵᱟᱨ ᱨᱮ ᱪᱟᱞᱟᱜ ᱠᱟᱱᱟ᱾ ᱱᱚᱣᱟ ᱮᱢᱚᱜ ᱞᱟᱹᱜᱤᱫ ᱱᱚᱝᱠᱟ ᱠᱟᱛᱷᱟ ᱪᱟᱞᱟᱜ ᱠᱟᱱᱟ᱾ ᱟᱯᱮ ᱢᱟ ᱦᱤᱱᱫᱩ ᱫᱷᱚᱨᱚᱢ ᱯᱮ ᱞᱟᱹᱭᱮᱫ ᱠᱟᱱᱟ, ᱡᱩᱫᱤ ᱱᱚᱰᱮ ᱱᱤᱛᱚᱜ ᱟᱵᱚ ᱡᱩᱫᱤ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ ᱵᱚᱱ ᱧᱟᱢᱟ, ᱤᱱ ᱥᱚᱢᱚᱭ ᱪᱮᱫ ᱯᱮ ᱞᱟᱹᱭ ᱠᱮᱭᱟ? ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ ᱡᱟᱦᱟᱸ ᱫᱚ ᱧᱮᱞᱚᱜ ᱠᱟᱱᱟ ᱫᱟᱨᱡᱤᱞᱤᱝ ᱰᱤᱥᱴᱨᱤᱠᱴ ᱨᱮᱱᱟᱜ ᱵᱤᱫᱟᱹᱱᱚᱜᱚᱨ ᱵᱞᱚᱠ ᱠᱷᱚᱱᱟᱜ᱾ ᱟᱨ ᱱᱚᱣᱟ ᱵᱷᱤᱰᱤᱭᱳ ᱧᱮᱞ ᱠᱟᱛᱮ ᱫᱚ ᱟᱯᱮᱭᱟᱜ ᱱᱚᱣᱟ ᱢᱚᱱᱮ ᱦᱩᱭᱩᱜᱼᱟ ᱡᱮ ᱵᱟᱝᱟ, ᱞᱟᱹᱭ ᱫᱚ ᱱᱚᱰᱮ ᱨᱮᱱ ᱦᱚᱲ ᱡᱟᱦᱟᱸ ᱛᱤᱱᱟᱹᱜ ᱱᱩᱠᱩ ᱦᱚᱲ ᱯᱮ ᱧᱮᱞ ᱠᱮᱫ ᱠᱚ, ᱱᱩᱠᱩ ᱫᱚᱠᱚ ᱞᱟᱹᱭᱩᱜ ᱠᱟᱱᱟ ᱡᱮ ᱵᱟᱝᱟ ᱟᱞᱮ ᱫᱚᱞᱮ ᱥᱟᱱᱛᱟᱲ ᱠᱟᱱ ᱜᱮᱭᱟ᱾ ᱟᱨ ᱠᱚ ᱞᱟᱹᱭ ᱦᱚᱪᱚᱭᱟ ᱡᱮ ᱵᱟᱝᱟ ᱱᱚᱝᱠᱟᱱ ᱠᱟᱛᱷᱟ, ᱥᱟᱱᱛᱟᱲ ᱠᱚᱫᱚ ᱦᱤᱱᱫᱩ ᱫᱷᱚᱨᱚᱢ ᱨᱮᱱ ᱠᱟᱱᱟ ᱵᱚᱱ, ᱥᱮ ᱥᱟᱱᱛᱟᱲ ᱠᱚᱣᱟᱜ ᱫᱚ ᱡᱚᱱᱚᱢ ᱛᱚᱨᱟ ᱠᱷᱚᱱᱟᱜ ᱜᱮ ᱦᱤᱱᱫᱩ ᱫᱷᱚᱨᱚᱢ ᱠᱟᱱᱟ, ᱥᱮ ᱟᱞᱮ ᱫᱚ ᱡᱚᱱᱚᱢ ᱛᱚᱨᱟ ᱠᱷᱚᱱᱟᱜ ᱜᱮ ᱦᱤᱱᱫᱩ ᱫᱷᱚᱨᱚᱢ ᱢᱮᱱᱛᱮ ᱞᱮ ᱵᱟᱰᱟᱭᱟ᱾ ᱛᱚ ᱟᱨ ᱡᱟᱦᱟᱸᱭ ᱫᱚ ᱱᱩᱠᱩᱭᱤᱡ ᱜᱩᱨᱩ ᱵᱟᱵᱟ ᱠᱟᱱᱟᱭ, ᱟᱨ ᱱᱚᱣᱟ ᱨᱮᱠᱚ ᱞᱟᱹᱭ ᱦᱚᱪᱚᱭᱟ ᱡᱮ ᱵᱟᱝᱟ ᱱᱩᱠᱩ ᱫᱚ ᱱᱚᱣᱟ ᱵᱚᱸᱜᱟ ᱵᱩᱨᱩ ᱫᱚ ᱠᱚᱢ ᱥᱮ ᱠᱚᱢ 20-25 ᱥᱟᱞ ᱞᱟᱦᱟ ᱠᱷᱚᱱ ᱠᱚ ᱵᱚᱸᱜᱟ ᱵᱩᱨᱩᱭᱮᱫᱼᱟ᱾ ᱟᱨ ᱡᱟᱦᱟᱸᱭ ᱜᱩᱨᱩ ᱵᱟᱵᱟ ᱠᱟᱱ ᱛᱟᱠᱚᱣᱟᱭ ᱩᱱᱤ ᱫᱚ ᱦᱩᱭᱩᱜ ᱠᱟᱱᱟ ᱟᱥᱟᱢ ᱨᱤᱱᱤᱡ᱾ ᱟᱨ ᱢᱟᱲᱟᱝ ᱢᱤᱫᱴᱤᱡ ᱱᱚᱜᱼᱚ ᱱᱟ ᱵᱷᱤᱰᱤᱭᱳ ᱯᱮ ᱧᱮᱞ ᱞᱮᱫ ᱛᱟᱦᱮᱸᱫ ᱡᱮ ᱵᱟᱝᱟ ᱱᱩᱭ ᱦᱚᱸ ᱜᱩᱨᱩ ᱵᱟᱵᱟ ᱡᱟᱦᱟᱸᱭ ᱞᱟᱹᱭᱮᱫ ᱛᱟᱦᱮᱱ ᱡᱮ ᱵᱟᱝᱟ ᱟᱞᱮ ᱫᱚ ᱨᱟᱢ ᱵᱚᱸᱜᱟ ᱥᱮ ᱨᱟᱢ ᱪᱟᱸᱫᱚ ᱞᱮ ᱥᱮᱵᱟᱭ ᱠᱟᱱᱟ ᱢᱮᱱᱛᱮ᱾ ᱟᱨ ᱱᱩᱭ ᱦᱚᱸ ᱜᱩᱨᱩ ᱵᱟᱵᱟ ᱫᱚ ᱦᱩᱭᱩᱜ ᱠᱟᱱ ᱛᱟᱠᱚ ᱛᱟᱦᱮᱸᱫ ᱟᱥᱟᱢ ᱨᱤᱱᱤᱡ᱾ ᱱᱚᱣᱟ ᱵᱷᱤᱰᱤᱭᱳ ᱨᱮ ᱧᱮᱞᱚᱜ ᱠᱟᱱᱟ ᱡᱮ ᱵᱟᱝᱟ ᱡᱟᱦᱟᱸᱭ ᱜᱩᱨᱩ ᱵᱟᱵᱟ ᱠᱟᱱ ᱛᱟᱠᱚᱣᱟᱭ ᱩᱱᱤ ᱢᱮᱱ ᱦᱚᱪᱚᱭᱮᱫᱼᱟ ᱡᱮ ᱵᱟᱝᱟ ᱟᱞᱮᱭᱤᱡ ᱫᱚ ᱜᱩᱨᱩ ᱢᱤᱫᱴᱤᱡ ᱮ ᱛᱟᱦᱮᱸ ᱠᱟᱱᱟ, ᱟᱨ ᱩᱱᱤᱭᱟᱜ ᱡᱟᱦᱟᱸ ᱥᱤᱠᱪᱷᱟ ᱧᱟᱢ ᱠᱟᱛᱮ ᱜᱮ ᱟᱞᱮ ᱫᱚ ᱱᱚᱣᱟ ᱢᱟᱲᱟᱝ ᱥᱮᱱ ᱞᱟᱦᱟ ᱨᱮᱱᱟᱜ ᱞᱮ ᱠᱩᱨᱩᱢᱩᱴᱩ ᱟᱠᱟᱫᱼᱟ ᱢᱮᱱᱛᱮ᱾ ᱟᱨ ᱢᱟᱲᱟᱝ ᱨᱮᱱᱟᱜ ᱱᱚᱣᱟ ᱵᱷᱤᱰᱤᱭᱳ ᱨᱮᱦᱚᱸ ᱱᱩᱭ ᱵᱟᱵᱟᱴᱟᱜ ᱞᱟᱹᱭ ᱦᱚᱪᱚᱭᱮᱫ ᱛᱟᱦᱮᱸᱫ ᱡᱮ ᱵᱟᱝᱟ ᱱᱚᱣᱟ ᱫᱚ ᱟᱠᱚ ᱫᱟᱨᱟᱭ ᱛᱮ ᱱᱚᱣᱟ ᱠᱚᱠᱚ ᱪᱮᱫ ᱟᱠᱟᱫᱼᱟ ᱟᱨ ᱥᱟᱱᱛᱟᱲᱟᱜ ᱫᱚ ᱱᱚᱣᱟ ᱠᱚ ᱠᱟᱱᱟ ᱜᱮᱭᱟ ᱢᱮᱱᱛᱮ᱾ ᱛᱚ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ, ᱡᱮ ᱱᱚᱣᱟ ᱵᱷᱤᱰᱤᱭᱳ ᱨᱮᱵᱚᱱ ᱠᱟᱛᱷᱟᱜᱼᱟ ᱡᱮ ᱵᱟᱝᱟ ᱱᱩᱠᱩ ᱥᱟᱱᱛᱟᱲ ᱫᱚ ᱪᱮᱫ ᱡᱚᱱᱚᱢ ᱛᱚᱨᱟ ᱠᱷᱚᱱ ᱜᱮ ᱵᱟᱠᱚ ᱵᱟᱰᱟᱭᱟ, ᱥᱮ ᱱᱩᱠᱩ ᱠᱚᱱᱵᱷᱟᱨᱴ ᱨᱮᱱᱟᱜ ᱫᱚᱠᱚ ᱪᱮᱥᱴᱟ ᱟᱠᱟᱫ ᱠᱚ ᱢᱮᱱᱛᱮ᱾ ᱟᱨ ᱱᱚᱣᱟ ᱫᱚ ᱡᱚᱵᱠᱤ ᱫᱟᱨᱡᱤᱞᱤᱝ ᱠᱚᱨᱮ ᱫᱚ ᱩᱱᱟᱹᱜ ᱢᱟᱲᱟᱝ ᱵᱟᱭ ᱧᱮᱞ ᱠᱟᱱᱟ, ᱥᱮ ᱫᱟᱨᱡᱤᱞᱤᱝ ᱠᱚᱨᱮ ᱠᱷᱚᱱ ᱫᱚ ᱥᱮ ᱵᱟᱝᱜᱟᱞ ᱠᱚᱨᱮ ᱠᱷᱚᱱ ᱫᱚ ᱩᱱᱟᱹᱜ ᱚᱱᱠᱟᱱ ᱠᱷᱚᱵᱚᱨ ᱵᱟᱭ ᱩᱰᱩᱠ ᱠᱟᱱᱟ᱾ ᱟᱨ ᱢᱟᱲᱟᱝᱟᱜ ᱫᱚ ᱡᱟᱦᱟᱸ ᱵᱷᱤᱰᱤᱭᱳ ᱧᱮᱞ ᱞᱮᱱ ᱛᱟᱦᱮᱸᱫ, ᱚᱱᱟ ᱫᱚ ᱟᱥᱟᱢ ᱨᱮᱱᱟᱜ ᱠᱟᱱ ᱛᱟᱦᱮᱸᱫ᱾ ᱟᱨ ᱱᱚᱣᱟ ᱧᱮᱞᱛᱮ ᱱᱚᱣᱟ ᱢᱚᱱᱮ ᱦᱩᱭᱩᱜ ᱠᱟᱱᱟ ᱡᱮ ᱵᱟᱝᱟ ᱟᱥᱟᱢ ᱨᱮ ᱱᱚᱝᱠᱟᱱ ᱚᱠᱟ ᱞᱮᱠᱟᱱ ᱡᱟᱭᱜᱟ ᱢᱮᱱᱟᱜ ᱟᱠᱟᱫᱼᱟ ᱡᱮ ᱵᱟᱝᱟ ᱱᱚᱝᱠᱟᱱ ᱦᱤᱱᱫᱩ ᱵᱚᱸᱜᱟ ᱵᱩᱨᱩ ᱞᱟᱜᱟᱱ ᱦᱚᱲ ᱠᱚ ᱥᱤᱠᱷᱱᱟᱹᱛ ᱠᱚ ᱮᱢᱟ ᱠᱚ ᱠᱟᱱᱟ, ᱥᱮ ᱡᱚᱱᱚᱢ ᱛᱚᱨᱟ ᱠᱷᱚᱱ ᱜᱮ ᱱᱚᱝᱠᱟ ᱠᱚ ᱪᱮᱫ ᱦᱚᱪᱚᱭᱮᱫ ᱠᱚᱣᱟ᱾ ᱛᱚ ᱠᱟᱛᱷᱟ ᱵᱚᱱ ᱞᱟᱦᱟ ᱥᱮᱱ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱵᱚᱸᱜᱟ ᱵᱩᱨᱩ ᱠᱟᱱᱟ? ᱱᱚᱣᱟ ᱫᱚ ᱚᱝᱠᱟᱨ ᱥᱨᱮᱥᱴᱷᱚ ᱥᱨᱤ ᱥᱨᱤ ᱨᱟᱢᱟᱱᱚᱱᱫᱚ ᱜᱨᱤᱦᱚᱥᱛᱷᱤ ᱥᱟᱢᱟᱡᱤᱠ ᱫᱷᱚᱨᱢᱚ᱾ ᱡᱚᱭ ᱦᱚᱱᱩᱢᱟᱱ᱾ ᱟᱞᱮ ᱢᱟ ᱵᱟᱞᱮ ᱧᱮᱞ ᱴᱷᱤᱠ ᱫᱟ ᱛᱚ, ᱟᱫᱚ ᱛᱤᱦᱤᱧ ᱢᱟ ᱤᱭᱟᱹ ᱠᱟᱛᱮ ᱢᱟᱞᱮ ᱵᱟᱰᱟᱭᱟ ᱛᱤᱦᱤᱧ ᱫᱚ ᱥᱚᱨᱚᱥᱚᱛᱤ ᱯᱩᱡᱟᱹ ᱦᱩᱭᱩᱜ ᱠᱟᱱᱟ ᱱᱚᱣᱟ ᱜᱚᱴᱟ ᱜᱮ᱾ ᱟᱫᱚ ᱚᱱᱟ ᱠᱟᱱ ᱜᱮᱭᱟ ᱯᱩᱡᱟᱹ ᱫᱚ, ᱟᱫᱚ ᱚᱱᱟ ᱨᱮᱱ ᱤᱭᱟᱹ ᱠᱟᱱᱟᱞᱮ᱾ ᱢᱟᱱᱮ ᱟᱫᱚ ᱦᱩᱭᱱᱟ ᱥᱨᱤ ᱥᱨᱤ ᱨᱟᱢᱟᱱᱚᱱᱫᱚ ᱜᱨᱤᱦᱚᱥᱛᱷᱤ ᱥᱟᱢᱟᱡᱤᱠ ᱫᱷᱚᱨᱢᱚ ᱚᱝᱠᱟᱨ ᱢᱚᱱᱰᱚᱞᱤ, ᱢᱟᱱᱮ ᱚᱠᱟᱴᱟᱜ ᱢᱚᱱᱫᱤᱨ ᱨᱮᱱᱟᱜ ᱢᱟᱱᱮ ᱡᱚᱱᱚᱢ ᱟᱠᱟᱱ ᱚᱱᱟᱴᱟᱜ, ᱦᱮᱸ᱾ ᱟᱨ ᱱᱤᱛᱚᱜ ᱫᱚ ᱛᱤᱛᱷᱤ ᱨᱩᱯ ᱛᱮ ᱡᱚᱛᱚ ᱜᱮᱞᱮ ᱯᱩᱡᱟᱹᱭᱮᱫᱟ, ᱦᱤᱱᱫᱩ ᱨᱮᱱᱟᱜ, ᱵᱷᱟᱨᱚᱛ ᱨᱮᱱᱟᱜ ᱚᱠᱟᱴᱟᱜ ᱠᱟᱱᱟ ᱦᱤᱱᱫᱩᱥᱛᱟᱱ, ᱚᱱᱟᱴᱟᱜ, ᱚᱱᱟ ᱞᱮᱠᱟᱛᱮ ᱟᱵᱚ ᱥᱟᱱᱛᱟᱲ ᱦᱚᱯᱚᱱᱟᱜ, ᱚᱱᱟ ᱞᱮᱠᱟᱛᱮ᱾ ᱟᱨ ᱛᱤᱥ ᱠᱷᱚᱱ ᱱᱚᱣᱟ ᱠᱚᱫᱚ ᱯᱮ ᱯᱩᱡᱟᱹᱭᱮᱫᱟ ᱱᱚᱝᱠᱟ? 92 ᱥᱚᱱ ᱠᱷᱚᱱ᱾ ᱛᱤᱱᱟᱹᱜ ᱥᱟᱞ ᱠᱷᱚᱱ? 92᱾ 92 ᱥᱟᱞ ᱠᱷᱚᱱ᱾ ᱟᱵᱮᱱᱟᱜ ᱧᱩᱛᱩᱢ ᱫᱚ ᱦᱟᱸᱜ? ᱜᱩᱱᱟᱨᱟᱢ ᱦᱮᱢᱵᱨᱚᱢ᱾ ᱟᱹᱛᱩ ᱫᱚ? ᱟᱹᱛᱩ ᱫᱚ ᱱᱚᱰᱮ ᱫᱚ ᱵᱟᱝ, ᱟᱥᱟᱢ᱾ ᱟᱥᱟᱢ ᱠᱷᱚᱱᱟᱜ ᱵᱮᱱ ᱦᱮᱡ ᱠᱟᱱᱟ᱾ ᱟᱪᱪᱷᱟ, ᱜᱩᱨᱩ ᱵᱟᱵᱟ ᱠᱷᱚᱱᱟᱜ᱾ ᱟᱥᱟᱢ ᱫᱤᱥᱚᱢ, ᱫᱮᱵᱚᱨᱜᱟᱸᱣ, ᱟᱥᱟᱢ ᱫᱤᱥᱚᱢ, ᱠᱳᱠᱲᱟᱡᱷᱟᱨ ᱰᱤᱥᱴᱨᱤᱠᱴ᱾ ᱰᱤᱥᱴᱨᱤᱠᱴ ᱫᱚ ᱠᱳᱠᱲᱟᱡᱷᱟᱨ ᱰᱤᱥᱴᱨᱤᱠᱴ, ᱟᱥᱟᱢ᱾ ᱯᱩᱨᱟᱹ ᱴᱷᱤᱠᱟᱹᱱᱟ? ᱯᱩᱨᱟᱹ ᱴᱷᱤᱠᱟᱹᱱᱟ ᱫᱚ, ᱟᱹᱛᱩ ᱫᱚ ᱵᱟᱝᱟᱞ ᱰᱚᱵᱷᱟᱜ, ᱟᱹᱛᱩ ᱵᱟᱝᱟᱞ ᱰᱚᱵᱷᱟᱜ᱾ ᱛᱷᱟᱱᱟ? ᱛᱷᱟᱱᱟ ᱥᱤᱨᱯᱟᱹᱝᱜᱩᱲᱤ, ᱯᱳᱥᱴ ᱚᱯᱷᱤᱥ ᱥᱤᱨᱯᱟᱹᱝᱜᱩᱲᱤ, ᱛᱷᱟᱱᱟ ᱥᱤᱨᱯᱟᱹᱝᱜᱩᱲᱤ ᱜᱮ᱾ ᱟᱨ ᱛᱤᱥ ᱠᱷᱚᱱ ᱱᱚᱝᱠᱟ ᱱᱚᱰᱮ ᱵᱮᱱ ᱦᱮᱡ ᱵᱟᱲᱟᱜᱼᱟ? ᱱᱚᱰᱮ ᱠᱷᱚᱱ ᱛᱤᱱᱟᱹᱜ ᱥᱚᱱ ᱠᱷᱚᱱ ᱦᱮᱡ ᱮᱱᱟᱭᱟ? ᱚᱱᱟ ᱫᱚ ᱟᱯᱮ ᱯᱮ ᱦᱤᱥᱟᱹᱵᱟ᱾ 2001, ᱦᱮᱸ, ᱚᱱᱟ ᱜᱮ ᱛᱟᱦᱮᱸ ᱦᱚᱪᱚ᱾ 2001 ᱠᱷᱚᱱ? ᱛᱟᱦᱚᱞᱮ 25-26 ᱵᱚᱪᱷᱚᱨ ᱦᱩᱭᱩᱜ ᱠᱟᱱᱟ ᱵᱟᱝ? 25 ᱦᱩᱭᱱᱟ᱾ ᱟᱫᱚ ᱱᱚᱰᱮ ᱠᱷᱚᱱ ᱦᱟᱸᱜ ᱱᱩᱠᱩ ᱦᱚᱲ ᱦᱚᱯᱚᱱ ᱠᱚ ᱪᱮᱫ ᱮᱢ ᱪᱮᱫ ᱟᱠᱚ ᱠᱟᱱᱟ? ᱱᱚᱰᱮ ᱫᱚ ᱟᱵᱚᱣᱟᱜ ᱱᱤᱛᱤ ᱨᱤᱛᱤ ᱨᱮᱱᱟᱜ ᱯᱩᱡᱟᱹ ᱯᱟᱴ, ᱟᱵᱚ ᱡᱟᱹᱛᱤ ᱥᱟᱱᱛᱟᱲ ᱠᱚᱣᱟᱜ ᱪᱮᱫ ᱞᱮᱠᱟ ᱵᱚᱸᱜᱟ ᱵᱩᱨᱩ, ᱢᱤᱫ ᱵᱟᱨ ᱠᱚ ᱦᱟᱱᱛᱮ ᱱᱟᱛᱮ ᱟᱠᱟᱱ, ᱩᱱᱠᱩ ᱚᱱᱟ ᱠᱚᱧ ᱞᱟᱹᱭ ᱥᱤᱫᱷᱟᱹᱣ ᱟᱠᱚ ᱠᱟᱱᱟ᱾ ᱛᱤᱛᱷᱤ ᱱᱤᱛᱤ ᱨᱮ ᱵᱷᱟᱨᱚᱛ ᱥᱚᱨᱠᱟᱨ ᱚᱠᱟᱴᱟᱜ ᱛᱤᱛᱷᱤ ᱟᱠᱟᱫ ᱯᱚᱧᱡᱤ ᱯᱩᱛᱷᱤ ᱨᱮ, ᱚᱱᱟ ᱠᱚ ᱧᱮᱞ ᱥᱚᱸᱜᱮ ᱛᱮᱜᱮ ᱱᱩᱠᱩ ᱦᱚᱸ ᱚᱱᱟᱧ ᱥᱤᱠᱟᱹ ᱫᱤᱠᱟᱹᱧ ᱮᱢᱟ ᱠᱚ ᱠᱟᱱᱟ᱾ ᱠᱤᱱᱛᱩ ᱥᱨᱤᱥᱴᱤ ᱫᱚ 92 ᱥᱚᱱ ᱠᱷᱚᱱᱟᱜ ᱤᱧ ᱯᱨᱚᱪᱟᱨ ᱟᱠᱟᱫᱟ᱾ ᱡᱟᱦᱟᱸ ᱞᱮᱠᱟ ᱫᱚ ᱱᱩᱭ ᱵᱟᱵᱟ ᱦᱚᱲᱴᱟᱜ ᱮ ᱞᱟᱹᱭᱮᱜᱼᱟ, ᱟᱨ ᱱᱩᱭ ᱫᱚ ᱱᱩᱠᱩᱭᱤᱡ ᱜᱩᱨᱩ ᱜᱚᱢᱠᱮ ᱠᱟᱱᱟᱭ, ᱟᱨ ᱱᱩᱭ ᱡᱟᱦᱟᱸ ᱞᱮᱠᱟᱭ ᱞᱟᱹᱭ ᱦᱚᱪᱚᱭᱮᱜᱼᱟ ᱡᱮ ᱵᱟᱝᱟ ᱯᱨᱚᱪᱟᱨ ᱞᱮᱠᱟᱱ ᱢᱤᱫᱴᱤᱡ ᱥᱚᱵᱫ ᱮ ᱨᱟᱠᱟᱵ ᱠᱮᱜᱼᱟ᱾ ᱛᱚ ᱡᱟᱦᱟᱸ ᱞᱮᱠᱟ ᱱᱩᱭᱟᱜ ᱱᱚᱣᱟ ᱠᱟᱛᱷᱟ ᱟᱸᱡᱚᱢ ᱛᱮ ᱴᱷᱤᱠᱟᱹᱜ ᱠᱟᱱᱟ ᱡᱮ ᱵᱟᱝᱟ ᱱᱩᱭ ᱫᱚ ᱢᱤᱫᱴᱤᱡ ᱱᱚᱣᱟ ᱨᱮᱱᱟᱜ ᱮ ᱯᱨᱚᱪᱟᱨᱮᱜᱼᱟ, ᱟᱨ ᱱᱩᱭ ᱫᱚ ᱵᱷᱩᱞ ᱥᱤᱠᱷᱱᱟᱹᱛ ᱮ ᱧᱟᱢ ᱟᱠᱟᱫᱼᱟ, ᱟᱨ ᱮ ᱞᱟᱹᱭ ᱦᱚᱪᱚᱭᱮᱜᱼᱟ ᱡᱮ ᱵᱟᱝᱟ ᱡᱟᱦᱟᱸ ᱫᱚ ᱥᱟᱱᱛᱟᱲ ᱠᱚ ᱦᱚᱨ ᱠᱷᱚᱱ ᱠᱚ ᱟᱫ ᱠᱟᱱ ᱥᱮ ᱩᱱᱠᱩ ᱠᱚᱧ ᱥᱟᱵ ᱥᱟᱢᱴᱟᱣᱮᱫ ᱠᱚᱣᱟ, ᱱᱚᱜᱼᱚ ᱱᱚᱝᱠᱟᱱ ᱢᱤᱫᱴᱤᱡ ᱠᱟᱛᱷᱟᱭ ᱞᱟᱹᱭ ᱠᱮᱜᱼᱟ᱾ ᱛᱚ ᱡᱚᱵᱠᱤ ᱟᱡ ᱱᱤᱡᱮ ᱜᱮ ᱵᱟᱭ ᱵᱟᱰᱟᱭᱟ ᱡᱮ ᱵᱟᱝᱟ ᱥᱟᱱᱛᱟᱲᱟᱜ ᱫᱚ ᱪᱮᱫ ᱠᱟᱱᱟ, ᱪᱮᱫ ᱵᱟᱝ ᱠᱟᱱᱟ, ᱥᱮ ᱱᱩᱠᱩ ᱫᱚ ᱚᱠᱟ ᱞᱮᱠᱟᱱ ᱡᱟᱭᱜᱟ ᱨᱮᱠᱚ ᱡᱟᱱᱟᱢ ᱮᱱᱟ, ᱥᱮ ᱚᱱᱟ ᱢᱤᱫ ᱫᱷᱟᱣ ᱴᱷᱤᱠᱟᱹ ᱨᱮᱱᱟᱜ ᱵᱟᱠᱚ ᱪᱮᱥᱴᱟ ᱞᱟᱜᱼᱟ ᱡᱮ ᱵᱟᱝᱟ ᱥᱟᱱᱛᱟᱲᱟᱜ ᱫᱚ ᱪᱮᱫ ᱠᱟᱱᱟ, ᱪᱮᱫ ᱵᱟᱝᱟ᱾ ᱥᱮ ᱜᱤᱫᱽᱨᱟᱹ ᱠᱷᱚᱱ ᱜᱮ ᱱᱩᱠᱩ ᱫᱚ ᱢᱤᱫᱴᱤᱡ ᱡᱟᱦᱟᱸ ᱫᱚ ᱢᱤᱫᱴᱤᱡ ᱠᱚ ᱞᱟᱹᱭᱟ ᱨᱚᱝ ᱱᱟᱢᱵᱟᱨ, ᱨᱚᱝ ᱱᱟᱢᱵᱟᱨ ᱠᱚ ᱴᱷᱚᱠᱟᱣ ᱟᱠᱟᱫ ᱠᱚᱣᱟ ᱫᱤᱢᱟᱜᱽ ᱨᱮ, ᱟᱨ ᱱᱩᱠᱩ ᱫᱚ ᱵᱟᱰᱟᱭ ᱜᱮ ᱵᱟᱠᱚ ᱵᱟᱰᱟᱭ ᱡᱚᱝᱟᱜ ᱠᱟᱱᱟ᱾ ᱟᱨ ᱠᱚ ᱱᱩᱠᱩ ᱫᱚᱠᱚ ᱢᱚᱱᱮ ᱟᱠᱟᱫᱼᱟ ᱡᱮ ᱵᱟᱝᱟ ᱦᱤᱱᱫᱩ ᱫᱷᱚᱨᱚᱢ ᱫᱚ ᱟᱵᱚᱣᱟᱜ ᱠᱟᱱᱟ ᱢᱮᱱᱛᱮ, ᱥᱮ ᱚᱱᱟ ᱜᱮᱞᱮ ᱯᱨᱚᱪᱟᱨᱮᱜᱼᱟ, ᱥᱮ ᱦᱚᱲ ᱡᱟᱦᱟᱸᱭ ᱠᱚ ᱦᱚᱨ ᱠᱚ ᱟᱫ ᱟᱠᱟᱱ, ᱥᱤᱠᱷᱱᱟᱹᱛ ᱞᱮ ᱮᱢᱟ ᱠᱚ ᱠᱟᱱᱟ, ᱥᱮ ᱩᱱᱠᱩ ᱢᱤᱫᱴᱤᱡ ᱵᱮᱥ ᱦᱚᱨ ᱰᱟᱦᱟᱨ ᱞᱮ ᱫᱮᱠᱷᱟᱣ ᱟᱠᱚ ᱠᱟᱱᱟ᱾ ᱟᱨ ᱡᱚᱵᱠᱤ ᱵᱮᱥ ᱦᱚᱨ ᱰᱟᱦᱟᱨ ᱫᱮᱠᱷᱟᱣ ᱨᱮᱱᱟᱜ ᱫᱚ ᱪᱮᱥᱴᱟ ᱫᱚ ᱴᱷᱤᱠ ᱜᱮᱭᱟ, ᱟᱨ ᱵᱟᱹᱠᱤ ᱦᱚᱨ ᱰᱟᱦᱟᱨ ᱴᱟᱜ ᱜᱮ ᱵᱟᱭ ᱵᱮᱥᱟ᱾ ᱟᱫᱚ ᱦᱟᱸᱜ ᱱᱚᱰᱮ ᱦᱟᱸᱜ ᱵᱚᱱ ᱵᱟᱲᱟᱭᱟ ᱥᱟᱱᱛᱟᱞ ᱠᱚᱣᱟᱜ ᱢᱟ ᱡᱟᱦᱟᱸ ᱡᱟᱦᱮᱨ ᱛᱷᱟᱱ, ᱢᱟᱹᱡᱷᱤ ᱛᱷᱟᱱ, ᱱᱚᱰᱮ ᱠᱚ ᱯᱩᱡᱟᱹᱭᱟ᱾ ᱟᱨ ᱱᱚᱣᱟ ᱢᱟ ᱚᱱᱟ ᱞᱮᱠᱟᱛᱮ ᱱᱚᱣᱟ ᱫᱚ ᱡᱩᱫᱟᱹ ᱧᱚᱜ ᱧᱮᱞᱚᱜ ᱠᱟᱱᱟ᱾ ᱵᱟᱝ, ᱡᱟᱦᱮᱨ ᱛᱷᱟᱱ ᱦᱚᱸ ᱢᱮᱱᱟᱜᱼᱟ, ᱱᱤᱛ ᱠᱚ ᱩᱫᱩᱜ ᱟᱵᱮᱱ ᱦᱟᱸᱜ᱾ ᱢᱟᱹᱡᱷᱤ ᱛᱷᱟᱱ ᱢᱟ ᱱᱚᱰᱮ᱾ ᱚᱱᱟ ᱫᱚ ᱥᱚᱨᱚᱥᱚᱛᱤ ᱯᱩᱡᱟᱹ ᱠᱟᱱᱟ᱾ ᱟᱨ ᱡᱟᱦᱮᱨ ᱛᱷᱟᱱ ᱢᱟᱹᱡᱷᱤ ᱛᱷᱟᱱ ᱠᱚ ᱩᱫᱩᱜ ᱟᱵᱮᱱ ᱦᱟᱸᱜ, ᱚᱸᱰᱮ ᱢᱮᱱᱟᱜᱼᱟ, ᱱᱤᱛ ᱠᱚ ᱚᱸᱰᱮ ᱦᱚᱸᱠᱚ ᱯᱩᱡᱟᱹ ᱟᱠᱟᱫᱼᱟ᱾ ᱟᱵᱚᱣᱟᱜ ᱡᱚᱛᱚᱣᱟᱜ ᱥᱟᱱᱛᱟᱞ ᱥᱚᱢᱟᱡᱽ ᱨᱮᱱᱟᱜ ᱡᱚᱛᱚ ᱢᱮᱱᱟᱜᱼᱟ᱾ ᱟᱫᱚ ᱦᱟᱸᱜ ᱱᱚᱰᱮ ᱵᱚᱱ ᱵᱟᱰᱟᱭ ᱧᱟᱢᱟ ᱡᱮ ᱟᱵᱚᱣᱟᱜ ᱫᱷᱚᱨᱚᱢ ᱞᱮᱠᱟᱛᱮ ᱟᱵᱚ ᱫᱚ ᱵᱟᱝᱢᱟ ᱟᱵᱚ ᱫᱷᱚᱨᱚᱢ ᱵᱟᱵᱚᱱ ᱧᱟᱢ ᱠᱟᱜᱼᱟ ᱥᱟᱱᱛᱟᱞ ᱠᱚᱫᱚ᱾ ᱴᱷᱤᱠ ᱜᱮᱭᱟ᱾ ᱟᱨ ᱡᱟᱦᱟᱸ ᱦᱤᱱᱫᱩᱣᱟᱜ ᱡᱮᱢᱚᱱ ᱦᱤᱱᱫᱩ ᱫᱷᱚᱨᱢᱚ ᱦᱮᱱᱟᱜᱼᱟ, ᱤᱥᱟᱹᱭ ᱫᱷᱚᱨᱢᱚ ᱦᱮᱱᱟᱜᱼᱟ, ᱚᱱᱠᱟᱜᱮ ᱢᱩᱥᱞᱟᱹ ᱫᱷᱚᱨᱢᱚ ᱦᱮᱱᱟᱜᱼᱟ᱾ ᱟᱨ ᱟᱵᱚ ᱫᱚ ᱦᱟᱸᱜ ᱪᱮᱫ ᱫᱷᱚᱨᱢᱚ ᱨᱮ ᱱᱚᱰᱮ ᱫᱚᱵᱚᱱ ᱞᱮᱠᱷᱟᱜ ᱠᱟᱱᱟ? ᱱᱤᱛᱚᱜ ᱱᱚᱣᱟ ᱥᱚᱱᱛᱟ ᱦᱤᱥᱟᱹᱵ ᱛᱮᱫᱚ ᱨᱟᱢ ᱨᱮᱱ ᱥᱮᱵᱚᱠ ᱜᱮ, ᱨᱟᱢᱟᱱᱚᱱᱫᱚ ᱜᱨᱤᱦᱚᱥᱛᱷᱤ ᱥᱚᱢᱟᱡᱽ ᱜᱮ ᱫᱷᱚᱨᱢᱚ, ᱨᱟᱢ ᱨᱮᱱ ᱥᱚᱱᱛᱟ᱾ ᱱᱩᱭᱮ ᱞᱟᱹᱭ ᱦᱚᱪᱚᱭᱮᱫᱼᱟ ᱡᱮ ᱵᱟᱝᱟ ᱨᱟᱢ ᱨᱤᱱ ᱥᱚᱱᱛᱟᱱ ᱠᱟᱱᱟ ᱵᱚᱱ, ᱡᱚᱵᱠᱤ ᱟᱡ ᱱᱤᱡᱮ ᱜᱮ ᱵᱟᱭ ᱵᱟᱰᱟᱭᱟ ᱡᱮ ᱵᱟᱝᱟ ᱟᱵᱚᱣᱟᱜ ᱫᱚ ᱟᱥᱚᱞ ᱡᱤᱱᱤᱥ ᱪᱮᱫ ᱠᱟᱱᱟ᱾ ᱟᱨ ᱩᱱᱤ ᱢᱤᱫᱴᱤᱡ ᱵᱮᱥ ᱥᱤᱠᱷᱱᱟᱹᱛ ᱦᱚᱨᱮ ᱫᱮᱠᱷᱟᱣ ᱟᱠᱚ ᱞᱟᱜᱟᱱ ᱱᱩᱠᱩ ᱦᱚᱲ, ᱥᱮ ᱫᱮᱠᱷᱟᱣ ᱟᱹᱜᱩ ᱟᱠᱚ ᱠᱟᱱᱟ 20-25 ᱥᱟᱞ, ᱡᱟᱦᱟᱸ ᱫᱚ ᱞᱟᱹᱭ ᱦᱚᱪᱚᱭᱮᱫᱼᱟ ᱠᱚ ᱡᱮ ᱵᱟᱝᱟ 20-25 ᱥᱟᱞ ᱦᱩᱭᱱᱟ ᱱᱩᱭ ᱱᱚᱣᱟ ᱱᱚᱰᱮ ᱵᱚᱸᱜᱟ ᱟᱹᱜᱩᱭᱮᱫᱼᱟᱭ ᱟᱨ ᱟᱥᱟᱢ ᱠᱷᱚᱱᱮ ᱦᱮᱡ ᱟᱠᱟᱱᱟ᱾ ᱟᱨ ᱢᱟᱲᱟᱝ ᱨᱮᱱᱟᱜ ᱱᱩᱭ ᱵᱟᱵᱟ ᱦᱚᱲᱟᱜ ᱢᱤᱫᱴᱤᱡ ᱵᱷᱤᱰᱤᱭᱳ ᱯᱮ ᱧᱮᱞ ᱞᱮᱫ ᱛᱟᱦᱮᱸᱫ, ᱱᱩᱭ ᱦᱚᱸᱭ ᱞᱟᱹᱭ ᱛᱟᱦᱮᱸᱫ ᱡᱮ ᱵᱟᱝᱟ ᱨᱟᱢ ᱪᱟᱸᱫᱚ ᱞᱮ ᱥᱮᱵᱟᱭᱮ ᱠᱟᱱᱟ, ᱥᱮ ᱟᱞᱮ ᱫᱚ ᱥᱟᱠᱨᱟᱛ ᱥᱚᱦᱨᱟᱭ ᱥᱮ ᱢᱤᱫᱴᱤᱡ ᱵᱟᱦᱟ ᱞᱮᱠᱟᱱ ᱫᱚ ᱯᱟᱨᱟᱵᱽ ᱵᱟᱹᱱᱩᱜ ᱟᱠᱟᱫ ᱛᱟᱞᱮᱭᱟ᱾ ᱟᱨ ᱩᱱᱠᱩᱣᱟᱜ ᱟᱹᱛᱩ ᱨᱮᱜᱮ ᱵᱷᱤᱰᱤᱭᱳ ᱧᱮᱞ ᱦᱩᱭ ᱞᱮᱱ ᱛᱟᱦᱮᱸᱫ ᱡᱮ ᱵᱟᱝᱟ ᱚᱱᱟ ᱟᱹᱛᱩ ᱨᱮᱱ ᱦᱚᱲ ᱜᱮᱠᱚ ᱞᱟᱹᱭᱮᱫ ᱛᱟᱦᱮᱸᱫ ᱡᱮ ᱵᱟᱝᱟ ᱟᱞᱮ ᱠᱤᱪᱷᱩ ᱜᱟᱱ ᱚᱲᱟᱜ ᱢᱮᱱᱟᱜ ᱟᱠᱟᱫ ᱞᱮᱭᱟ, ᱟᱞᱮ ᱫᱚ ᱡᱟᱦᱟᱸ ᱥᱟᱱᱛᱟᱞ ᱥᱟᱶᱛᱟ ᱨᱮᱱᱟᱜ ᱡᱟᱦᱟᱸ ᱠᱟᱱᱟ ᱡᱟᱦᱮᱨ ᱨᱮ ᱵᱚᱸᱜᱟ ᱵᱩᱨᱩ ᱥᱮ ᱟᱨᱦᱚᱸ ᱟᱹᱰᱤ ᱠᱤᱪᱷᱩ ᱚᱱᱠᱟ ᱜᱮ ᱡᱤᱱᱤᱥ, ᱚᱱᱟ ᱟᱞᱮ ᱫᱚᱞᱮ ᱢᱟᱱᱟᱣᱮᱫ ᱜᱮᱭᱟ᱾ ᱟᱨ ᱱᱩᱠᱩ ᱠᱤᱪᱷᱩ ᱜᱟᱱ ᱦᱚᱲ ᱜᱮ ᱢᱮᱱᱟᱜ ᱟᱠᱟᱫ ᱠᱚᱣᱟ ᱡᱮ ᱵᱟᱝᱟ ᱱᱩᱠᱩ ᱫᱚ ᱵᱷᱮᱜᱟᱨ ᱟᱠᱟᱱᱟ ᱠᱚ ᱥᱮ ᱵᱷᱮᱜᱟᱨᱟᱜ ᱠᱚ ᱵᱚᱸᱜᱟᱭᱮᱫᱼᱟ ᱢᱮᱱᱛᱮ᱾ ᱛᱚ ᱱᱚᱜᱼᱚ ᱱᱚᱝᱠᱟ ᱡᱤᱱᱤᱥᱚᱜ ᱠᱟᱱᱟ᱾ ᱟᱨ ᱩᱱᱤ ᱦᱚᱸ ᱟᱥᱟᱢ ᱠᱷᱚᱱᱮ ᱛᱟᱦᱮᱸ ᱠᱟᱱᱟ ᱟᱨ ᱱᱩᱭ ᱦᱚᱸ ᱟᱥᱟᱢ ᱠᱷᱚᱱ ᱢᱮᱱᱟᱜ ᱟᱠᱟᱫᱮᱭᱟ, ᱱᱩᱭ ᱜᱩᱨᱩ ᱵᱟᱵᱟ ᱛᱟᱠᱚ ᱱᱟᱦᱟᱜ᱾ ᱱᱩᱭ ᱦᱚᱸ ᱟᱥᱟᱢ ᱠᱷᱚᱱᱟᱜ ᱢᱮᱱᱟᱜ ᱟᱠᱟᱫᱮᱭᱟ ᱟᱨ ᱩᱱᱤ ᱦᱚᱸ ᱟᱥᱟᱢ ᱠᱷᱚᱱᱮ ᱛᱟᱦᱮᱸ ᱠᱟᱱᱟ᱾ ᱛᱟᱦᱚᱞᱮ ᱫᱚ ᱟᱥᱟᱢ ᱨᱮᱫᱚ ᱱᱚᱝᱠᱟᱱ ᱚᱠᱟᱨᱮ ᱡᱟᱭᱜᱟ ᱢᱮᱱᱟᱜ ᱟᱠᱟᱫᱟ ᱡᱮ ᱵᱟᱝᱟ ᱡᱟᱦᱟᱸ ᱨᱮᱫᱚ ᱥᱟᱱᱛᱟᱲ ᱦᱚᱲ ᱢᱤᱫᱴᱤᱡ ᱵᱷᱩᱞ ᱥᱤᱠᱷᱱᱟᱹᱛ ᱠᱚ ᱮᱢᱟ ᱠᱚ ᱠᱟᱱᱟ ᱟᱨ ᱠᱚ ᱢᱮᱛᱟ ᱠᱚ ᱠᱟᱱᱟ ᱡᱮ ᱵᱟᱝ ᱟᱵᱚ ᱫᱚ ᱦᱤᱱᱫᱩ ᱠᱟᱱᱟ ᱥᱮ ᱟᱵᱚ ᱫᱚ ᱨᱟᱢ ᱵᱷᱚᱠᱛ ᱠᱟᱱᱟ ᱵᱚᱱ ᱥᱮ ᱨᱟᱢ ᱨᱮᱱ ᱜᱤᱫᱽᱨᱟᱹ ᱠᱟᱱᱟ ᱵᱚᱱ ᱥᱮ, ᱡᱚᱵᱠᱤ ᱨᱟᱢ ᱦᱚᱸᱛᱚ ᱢᱤᱫᱴᱤᱡ ᱦᱚᱲ ᱠᱟᱱ ᱜᱮ ᱛᱟᱦᱮᱱᱮ᱾ ᱦᱚᱲ ᱜᱮᱠᱚ ᱞᱟᱹᱭᱟ ᱵᱟᱝᱟ ᱨᱟᱢ ᱫᱚ ᱢᱤᱫᱴᱤᱡ ᱵᱚᱸᱜᱟ ᱵᱩᱨᱩ ᱠᱟᱱᱟᱭ᱾ ᱵᱚᱸᱜᱟ ᱪᱤᱠᱟᱹ ᱦᱩᱭ ᱫᱟᱲᱮᱭᱟᱜᱼᱟ? ᱡᱟᱦᱟᱸᱭ ᱢᱟᱹᱱᱢᱤᱭᱟᱜ ᱞᱟᱡ ᱠᱷᱚᱱᱮ ᱡᱟᱱᱟᱢᱚᱜᱼᱟ ᱩᱱᱤ ᱫᱚ ᱵᱚᱸᱜᱟ ᱛᱤᱥ ᱦᱚᱸ ᱵᱟᱭ ᱦᱩᱭ ᱫᱟᱲᱮᱭᱟᱜᱼᱟ᱾ ᱛᱚ ᱩᱱᱤ ᱵᱚᱸᱜᱟ ᱪᱤᱠᱟᱹ ᱦᱩᱭ ᱫᱟᱲᱮᱭᱟᱜᱼᱟ? ᱦᱚᱸ, ᱱᱚᱣᱟ ᱫᱚᱠᱚ ᱞᱟᱹᱭ ᱫᱟᱲᱮᱭᱟᱜᱼᱟ ᱡᱮ ᱵᱟᱝᱟ ᱢᱤᱫᱴᱤᱡ ᱵᱮᱥ ᱨᱟᱡᱟᱭ ᱛᱟᱦᱮᱸ ᱠᱟᱱᱟ ᱥᱮ ᱢᱤᱫᱴᱤᱡ ᱟᱹᱰᱤ ᱜᱩᱱᱢᱟᱱ ᱦᱚᱲᱮ ᱛᱟᱦᱮᱸ ᱠᱟᱱᱟ᱾ ᱱᱚᱣᱟ ᱫᱚ ᱢᱤᱫᱴᱤᱡ ᱞᱚᱡᱤᱠᱮᱞ ᱫᱷᱟᱨᱟ ᱠᱟᱛᱷᱟ ᱵᱩᱡᱷᱟᱹᱜ ᱠᱟᱱᱟ ᱡᱮ ᱵᱟᱝᱟ ᱵᱮᱥ ᱦᱚᱲ ᱛᱟᱦᱮᱸ ᱠᱟᱱᱟ, ᱢᱤᱫᱴᱤᱡ ᱵᱮᱥ ᱜᱩᱱᱟᱱ ᱦᱚᱲᱮ ᱛᱟᱦᱮᱸ ᱠᱟᱱᱟ᱾ ᱵᱟᱹᱠᱤ ᱢᱤᱫᱴᱤᱡ ᱦᱚᱲ ᱦᱩᱭ ᱠᱟᱛᱮ ᱡᱮ ᱵᱟᱝᱟ ᱵᱚᱸᱜᱟ ᱦᱟᱜ ᱴᱮᱜᱽ ᱮᱢ ᱫᱚ, ᱚᱱᱟ ᱫᱚ ᱤᱧᱟᱹᱜ ᱢᱮᱱ ᱛᱮᱫᱚ ᱵᱟᱭ ᱡᱩᱛᱩᱜ᱾ ᱢᱟᱱᱮ ᱤᱧᱟᱹᱜ ᱢᱮᱱ ᱛᱮᱫᱚ ᱱᱚᱣᱟ ᱫᱚ ᱥᱟᱹᱨᱤ ᱠᱟᱛᱷᱟ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱵᱚᱸᱜᱟ ᱦᱟᱜ ᱡᱟᱦᱟᱸ ᱞᱮᱠᱟ ᱫᱚᱯᱮ ᱧᱮᱞ ᱟᱠᱟᱫ ᱜᱮᱭᱟ ᱡᱮ ᱵᱟᱝᱟ ᱱᱚᱨᱮᱱᱫᱨᱚ ᱢᱳᱫᱤ ᱟᱨ ᱭᱳᱜᱤ ᱟᱫᱤᱛᱛᱚᱱᱟᱛᱷ ᱦᱚᱸ ᱟᱹᱰᱤᱜᱟᱱ ᱡᱟᱭᱜᱟ ᱨᱮ ᱯᱷᱳᱴᱳ ᱠᱚᱨᱮ ᱥᱮ ᱢᱩᱨᱛᱤ ᱠᱚ ᱵᱮᱱᱟᱣ ᱠᱟᱛᱮ ᱠᱚ ᱵᱚᱸᱜᱟ ᱵᱩᱨᱩ ᱟᱠᱟᱫ ᱛᱟᱹᱠᱤᱱᱟ᱾ ᱛᱚ ᱦᱩᱭ ᱫᱟᱲᱮᱭᱟᱜᱼᱟ ᱡᱮ ᱵᱟᱝᱟ 50-100 ᱥᱟᱞ ᱯᱚᱨᱮ ᱫᱚ ᱱᱩᱠᱤᱱ ᱦᱚᱸ ᱵᱚᱸᱜᱟ ᱢᱮᱱᱛᱮ ᱠᱚ ᱢᱟᱱᱟᱣ ᱠᱤᱱᱟ᱾ ᱟᱨ ᱟᱵᱚ ᱢᱟᱵᱚ ᱧᱮᱞ ᱡᱚᱝᱟᱜ ᱠᱟᱱ ᱜᱮᱭᱟ ᱡᱮ ᱵᱟᱝᱟ ᱱᱩᱠᱤᱱ ᱫᱚ ᱦᱚᱲ ᱠᱟᱱ ᱜᱮᱭᱟ ᱠᱤᱱ, ᱟᱵᱚ ᱞᱮᱠᱟ ᱥᱟᱫᱷᱟᱨᱚᱱ ᱦᱚᱲ ᱠᱟᱱ ᱜᱮᱭᱟ ᱠᱤᱱ᱾ ᱛᱚ ᱦᱩᱭ ᱫᱟᱲᱮᱭᱟᱜᱼᱟ ᱡᱚᱠᱷᱚᱱ ᱱᱤᱛᱚᱜ ᱜᱮᱠᱚ ᱱᱚᱝᱠᱟᱜ ᱠᱟᱱᱟ, ᱮᱱᱠᱷᱟᱱ ᱫᱚ 50-100 ᱥᱟᱞ ᱯᱚᱨᱮ ᱫᱚ ᱱᱩᱠᱤᱱ ᱵᱚᱸᱜᱟ ᱵᱩᱨᱩ ᱞᱮᱠᱟ ᱠᱚ ᱢᱟᱱᱟᱣ ᱠᱤᱱᱟ᱾ ᱚᱱᱠᱟ ᱜᱮ ᱨᱟᱢ ᱦᱚᱸ ᱢᱟᱲᱟᱝ ᱫᱚ ᱢᱟᱹᱱᱢᱤ ᱜᱮ ᱛᱟᱦᱮᱸ ᱠᱟᱱᱟᱭ᱾ ᱟᱫᱚ ᱦᱚᱲ ᱵᱮᱥ ᱵᱟᱹᱭ ᱵᱟᱹᱭ ᱛᱮ ᱱᱚᱝᱠᱟ ᱠᱚ ᱞᱟᱹᱭ ᱤᱫᱤ ᱠᱮᱫ ᱛᱮ ᱱᱤᱛᱚᱜ ᱫᱚ ᱵᱚᱸᱜᱟ ᱵᱩᱨᱩ ᱢᱮᱱᱛᱮ ᱠᱚ ᱢᱟᱱᱟᱣᱮ ᱠᱟᱱᱟ᱾ ᱟᱨ ᱡᱩᱫᱤ ᱨᱟᱢᱮ ᱵᱚᱸᱜᱟ ᱠᱟᱱᱟ, ᱮᱱᱠᱷᱟᱱ ᱫᱚ ᱟᱡ ᱵᱟᱵᱟ ᱪᱮᱫᱟᱜ ᱵᱚᱸᱜᱟ ᱵᱟᱭ ᱦᱩᱭ ᱞᱮᱱᱟ? ᱵᱚᱸᱜᱟᱭᱤᱡ ᱜᱤᱫᱽᱨᱟᱹ ᱜᱮᱥᱮ ᱵᱚᱸᱜᱟᱭ ᱦᱩᱭᱩᱜᱼᱟ, ᱛᱩᱭᱩᱭᱤᱡ ᱜᱤᱫᱽᱨᱟᱹ ᱜᱮᱥᱮ ᱛᱩᱭᱩᱭ ᱦᱩᱭᱩᱜᱼᱟ, ᱥᱮ ᱛᱩᱭᱩᱭᱤᱡ ᱜᱤᱫᱽᱨᱟᱹ ᱫᱚ ᱛᱟᱹᱨᱩᱵ ᱛᱤᱥ ᱦᱚᱸ ᱵᱟᱭ ᱦᱩᱭ ᱫᱟᱲᱮᱭᱟᱜᱼᱟ᱾ ᱵᱟᱝ, ᱫᱷᱚᱨᱢᱚ ᱞᱮᱠᱟᱛᱮ ᱱᱤᱛᱚᱜ ᱦᱟᱸᱜ ᱪᱷᱚᱴᱤ ᱜᱮ ᱫᱷᱚᱨᱚᱢ ᱠᱳᱰ ᱦᱮᱱᱟᱜᱼᱟ ᱥᱚᱨᱠᱟᱨ ᱞᱮᱠᱟᱛᱮ᱾ ᱟᱫᱚ ᱚᱱᱟ ᱵᱷᱤᱛᱤᱨ ᱨᱮ ᱚᱠᱟᱴᱟᱜ ᱨᱮ ᱟᱵᱚ ᱫᱚᱵᱚᱱ ᱯᱟᱲᱟᱜ ᱠᱟᱱᱟ? ᱦᱤᱱᱫᱩ, ᱢᱩᱥᱞᱟᱹ? ᱦᱤᱱᱫᱩ ᱨᱮ᱾ ᱥᱮ ᱤᱭᱟᱹ? ᱦᱤᱱᱫᱩ ᱨᱮ᱾ ᱦᱤᱱᱫᱩ ᱨᱮ᱾ ᱮᱴᱟᱜ ᱨᱮᱫᱚ ᱵᱟᱝ, ᱮᱠᱫᱚᱢ ᱦᱤᱱᱫᱩ ᱨᱮᱜᱮ᱾ ᱵᱷᱟᱨᱚᱛ ᱨᱮᱱᱟᱜ ᱚᱠᱟᱴᱟᱜ ᱠᱟᱱᱟ? ᱟᱫᱚ ᱦᱤᱱᱫᱩ ᱞᱮᱠᱟᱛᱮ ᱢᱟ ᱧᱮᱞ ᱞᱮᱠᱷᱟᱡ ᱢᱟ ᱛᱮᱦᱮᱧ ᱢᱟ ᱱᱚᱰᱮ ᱢᱟ ᱵᱨᱟᱦᱢᱚᱱ ᱠᱚ ᱯᱩᱡᱟᱹᱭᱟ ᱱᱚᱝᱠᱟ ᱢᱟ᱾ ᱵᱨᱟᱦᱢᱚᱱ ᱠᱟᱱ ᱜᱮᱭᱟ ᱥᱮ? ᱵᱨᱟᱦᱢᱚᱱ ᱢᱮᱱᱟᱜ ᱠᱚ ᱛᱟᱞᱮᱭᱟ᱾ ᱟᱫᱚ ᱱᱩᱭ ᱦᱚᱲ ᱠᱟᱱᱟ ᱵᱟᱝ? ᱱᱮᱣᱛᱟ ᱵᱟᱨᱛᱤ ᱠᱟᱛᱮ ᱵᱨᱟᱦᱢᱚᱱ ᱢᱟᱱᱮ ᱟᱯᱱᱟᱨ ᱴᱷᱮᱱ ᱜᱮ ᱥᱤᱠᱟᱹ ᱠᱟᱛᱮ ᱵᱨᱟᱦᱢᱚᱱ ᱵᱚᱱ ᱵᱮᱱᱟᱣᱮᱫ ᱠᱚᱣᱟ᱾ ᱱᱟᱭᱠᱮ ᱛᱟᱨ ᱢᱟᱱᱮ᱾ ᱟᱵᱚᱣᱟᱜ ᱤᱛᱤᱦᱟᱥ ᱨᱮᱫᱚ ᱱᱟᱭᱠᱮ ᱠᱟᱱᱟ ᱵᱨᱟᱦᱢᱚᱱ ᱨᱮᱱᱟᱜ ᱚᱨᱛᱷᱚ ᱫᱚ᱾ ᱟᱫᱚ ᱟᱵᱚ ᱢᱟ ᱦᱟᱸᱜ ᱱᱟᱭᱠᱮ ᱠᱚᱢᱟ ᱡᱟᱦᱮᱨ ᱛᱷᱟᱱ, ᱚᱸᱰᱮ ᱜᱮᱛᱟᱭ ᱩᱱᱤᱭᱟᱜ ᱥᱛᱷᱟᱱ ᱢᱟ, ᱡᱟᱦᱮᱨ ᱛᱷᱟᱱ ᱨᱮ ᱯᱩᱡᱟᱹᱭᱟ᱾ ᱜᱚᱴᱟ ᱜᱮ᱾ ᱥᱮ ᱵᱟᱝ? ᱡᱟᱦᱮᱨ ᱛᱷᱟᱱ ᱡᱮᱢᱚᱱ ᱮᱨᱚᱜ ᱠᱚᱨᱮ, ᱟᱨ ᱡᱚᱛᱚ ᱨᱮᱜᱮ ᱢᱟᱹᱡᱷᱤ ᱦᱟᱲᱟᱢ ᱫᱚ ᱱᱚᱣᱟ ᱱᱤᱛᱤ ᱨᱮᱫᱚ ᱡᱚᱛᱚ ᱨᱮᱜᱮ ᱯᱩᱡᱟᱹ ᱫᱟᱲᱮᱭᱟᱜᱼᱟ᱾ ᱚᱱᱟᱛᱮ ᱡᱟ ᱠᱤᱪᱷᱩ᱾ ᱡᱟᱦᱟᱸᱭ ᱜᱮ ᱯᱩᱡᱟᱹ ᱫᱟᱲᱮᱭᱟᱜᱼᱟ᱾ ᱮᱠᱫᱚᱢ, ᱡᱟᱦᱟᱸᱭ ᱫᱚ ᱵᱟᱝ, ᱩᱱᱤ ᱱᱟᱭᱠᱮ ᱮᱱᱛᱮ᱾ ᱱᱟᱭᱠᱮ᱾ ᱦᱳᱭ᱾ ᱟᱫᱚ ᱱᱚᱰᱮ ᱱᱟᱭᱠᱮ ᱫᱚ ᱦᱟᱸᱜ ᱚᱠᱚᱭ ᱠᱟᱱᱟ ᱱᱚᱣᱟ ᱟᱛᱳ ᱨᱮᱱ? ᱢᱮᱱᱟᱭᱟ, ᱞᱟᱹᱭᱟᱭ ᱯᱮ᱾ ᱡᱚᱦᱟᱨ ᱜᱮ᱾ ᱟᱵᱮᱱᱟᱜ ᱩᱯᱨᱩᱢ ᱞᱟᱹᱭ ᱵᱮᱱ᱾ ᱜᱚᱱᱮᱥ ᱢᱩᱨᱢᱩ᱾ ᱜᱚᱱᱮᱥ ᱢᱩᱨᱢᱩ᱾ ᱟᱨ ᱱᱚᱰᱮ ᱫᱚ ᱦᱟᱸᱜ ᱪᱮᱫ ᱯᱩᱡᱟᱹ ᱦᱩᱭᱩᱜ ᱠᱟᱱᱟ? ᱱᱚᱣᱟ ᱫᱚ ᱦᱩᱭᱱᱟ, ᱱᱚᱰᱮ ᱫᱚ ᱛᱤᱦᱤᱧ ᱥᱚᱨᱚᱥᱚᱛᱤ ᱞᱮ ᱯᱩᱡᱟᱹ ᱠᱮᱫᱟ᱾ ᱥᱚᱨᱚᱥᱚᱛᱤ ᱯᱩᱡᱟᱹ ᱛᱟᱭᱚᱢ ᱨᱮ ᱟᱞᱮ ᱢᱟ ᱡᱚᱜᱽᱜᱚ ᱢᱮᱱᱟᱜ ᱛᱟᱞᱮ, ᱚᱱᱟ ᱞᱮ ᱡᱚᱜᱽᱜᱚ ᱠᱮᱫᱟ ᱛᱤᱦᱤᱧ ᱫᱚ᱾ ᱡᱚᱜᱽᱜᱚ ᱫᱚ ᱪᱮᱫ ᱞᱮᱠᱟ ᱯᱮ ᱡᱚᱜᱽᱜᱚ ᱠᱮᱫᱟ? ᱡᱚᱜᱽᱜᱚ ᱨᱮᱛᱮ ᱚᱱᱮ ᱧᱮᱞᱚᱜ ᱠᱟᱱ ᱵᱨᱚᱦᱢᱟ ᱵᱨᱚᱦᱢᱟ ᱫᱮᱵᱟᱜ ᱡᱚᱜᱽᱜᱚ, ᱥᱚᱨᱚᱥᱚᱛᱤ ᱫᱮᱵᱤᱭᱟᱜ᱾ ᱡᱟᱦᱟᱱᱟᱜ ᱮᱢ ᱪᱮᱫ ᱠᱟᱜᱼᱟ ᱚᱱᱟ? ᱚᱸᱰᱮ ᱪᱮᱫ ᱯᱮ ᱨᱚᱲ ᱠᱮᱫᱟ? ᱪᱮᱫ ᱯᱮ ᱵᱟᱠᱷᱮᱲ ᱠᱮᱫᱟ? ᱚᱱᱟ ᱯᱩᱡᱟᱹ ᱠᱚᱫᱚ ᱛᱤᱨᱤᱥᱚᱱᱫᱷᱟ, ᱥᱟᱵᱤᱛᱨᱤ, ᱥᱤᱛᱟᱵᱚᱛᱤ, ᱵᱚᱨᱛᱟ, ᱜᱚᱝᱜᱟ, ᱜᱤᱛᱟ, ᱵᱨᱚᱦᱢᱟᱵᱚᱞᱤ, ᱵᱨᱚᱦᱢᱟ ᱵᱤᱫᱽᱫᱟ, ᱥᱚᱪᱛᱟ, ᱢᱩᱠᱛᱤᱢᱚᱭ, ᱩᱫᱩᱢ, ᱥᱤᱫᱟᱱᱫᱟ, ᱵᱷᱚᱜᱚᱵᱚᱱ, ᱵᱨᱚᱦᱢᱟ, ᱵᱨᱟᱱᱛᱤ, ᱥᱤᱞᱤᱵᱮ, ᱛᱚ ᱛᱚ ᱜᱮᱭᱟᱱᱢᱚᱭ, ᱳᱢ ᱥᱨᱤ ᱜᱩᱨᱩ ᱢᱟᱦᱟᱫᱮᱵ᱾ ᱟᱫᱚ ᱟᱵᱮᱱ ᱵᱮᱱ ᱱᱟᱭᱠᱮ ᱠᱟᱱᱟ? ᱦᱮᱸ᱾ ᱱᱚᱣᱟ ᱟᱛᱳ ᱨᱮᱱ? ᱦᱮᱸ᱾ ᱟᱫᱚ ᱟᱵᱚ ᱢᱟ ᱱᱟᱭᱠᱮ ᱢᱟ ᱡᱟᱦᱟᱸ ᱡᱟᱦᱮᱨ ᱛᱷᱟᱱ, ᱚᱱᱟ ᱠᱚᱨᱮ, ᱮᱨᱚᱜ ᱠᱚᱨᱮ, ᱚᱱᱟ ᱠᱚᱨᱮ ᱯᱩᱡᱟᱹ ᱵᱟᱲᱟᱭᱟ᱾ ᱦᱮᱸ, ᱦᱮᱸ᱾ ᱟᱵᱮᱱ ᱫᱚ ᱦᱟᱸᱜ ᱱᱚᱰᱮ ᱫᱚ ᱚᱠᱟ ᱞᱮᱠᱟ ᱨᱮᱵᱮᱱ ᱯᱩᱡᱟᱹᱭᱟ? ᱟᱹᱞᱤᱧ ᱫᱚ ᱚᱱᱟ ᱡᱟᱦᱮᱨ ᱛᱷᱟᱱ, ᱢᱟᱹᱡᱷᱤ ᱛᱷᱟᱱ, ᱡᱚᱠᱷᱚᱱ ᱮᱨᱚᱜ, ᱡᱟᱱᱛᱷᱟᱲᱚᱜ, ᱵᱟᱦᱟ, ᱥᱚᱨᱦᱟᱭ ᱟᱨ ᱡᱟ ᱠᱤᱪᱷᱩ ᱪᱮᱫ ᱠᱚ ᱛᱤᱛᱷᱤ ᱦᱤᱡᱩᱜ ᱠᱟᱱᱟ ᱟᱞᱮᱭᱟᱜ, ᱱᱚᱣᱟ ᱛᱮᱦᱮᱧ ᱦᱮᱡ ᱮᱱᱟ ᱥᱚᱨᱚᱥᱚᱛᱤ, ᱟᱨ ᱱᱤᱛᱚᱜ ᱥᱟᱢᱱᱮ ᱨᱮ ᱦᱤᱡᱩᱜᱼᱟ ᱦᱟᱸᱜ ᱢᱟᱜᱷᱮ ᱯᱩᱨᱱᱤᱢᱟ, ᱢᱚᱦᱟᱵᱤᱨᱟᱜ ᱛᱤᱛᱷᱤ, ᱟᱨᱦᱚᱸ ᱤᱱᱟᱹ ᱛᱟᱭᱚᱢ ᱨᱮ ᱢᱚᱦᱟᱵᱤᱨᱟᱜ ᱛᱤᱛᱷᱤ ᱱᱚᱝᱠᱟ ᱜᱮᱞᱮ ᱢᱟᱱᱟᱣᱟ᱾ ᱟᱵᱟᱨ ᱥᱟᱢᱱᱮ ᱨᱮ ᱦᱤᱡᱩᱜᱼᱟ ᱦᱟᱸᱜ ᱥᱤᱵ ᱡᱟᱛᱨᱤ, ᱚᱱᱟ ᱦᱚᱸ ᱱᱚᱝᱠᱟ ᱜᱮᱞᱮ ᱢᱟᱱᱟᱣᱟ᱾ ᱤᱱᱟᱹ ᱛᱟᱭᱚᱢ ᱨᱮ ᱟᱵᱟᱨ ᱦᱤᱡᱩᱜᱼᱟ ᱦᱟᱸᱜ ᱦᱳᱞᱤ, ᱦᱳᱞᱤ ᱨᱮᱦᱚᱸ ᱱᱚᱝᱠᱟ ᱜᱮᱞᱮ ᱢᱟᱱᱟᱣᱟ᱾ ᱱᱚᱝᱠᱟ᱾ ᱮᱴᱟᱜ ᱠᱚᱨᱮᱱ ᱥᱟᱱᱛᱟᱞ ᱠᱚ ᱜᱚᱴᱟ ᱢᱤᱫᱴᱮᱡ ᱫᱷᱚᱨᱚᱢ ᱠᱳᱰ ᱠᱚ ᱠᱚᱠᱚᱭ ᱠᱟᱱᱟ, ᱡᱮ ᱥᱟᱹᱨᱤ ᱥᱮ ᱥᱟᱨᱱᱟ ᱱᱚᱝᱠᱟ ᱠᱚ ᱠᱚᱠᱚᱭ ᱠᱟᱱᱟ᱾ ᱟᱵᱚ ᱫᱚ ᱵᱟᱝ, ᱦᱤᱱᱫᱩ ᱫᱚᱵᱚᱱ ᱵᱟᱝ ᱠᱟᱱᱟ᱾ ᱯᱨᱚᱪᱟᱨ ᱪᱟᱞᱟᱜ ᱠᱟᱱᱟ ᱜᱚᱴᱟ ᱜᱮ, ᱡᱮ ᱟᱵᱚ ᱫᱚ ᱡᱟᱦᱮᱨ ᱛᱷᱟᱱ, ᱢᱟᱹᱡᱷᱤ ᱛᱷᱟᱱ ᱦᱚᱲ ᱠᱟᱱᱟ ᱵᱚᱱ, ᱦᱤᱱᱫᱩ ᱢᱩᱥᱞᱟᱹ ᱩᱱᱠᱩ ᱠᱷᱚᱡ ᱫᱚᱵᱚᱱ ᱡᱩᱫᱟᱹ ᱜᱮᱭᱟ᱾ ᱡᱩᱫᱟᱹ ᱜᱮᱭᱟ᱾ ᱟᱫᱚ ᱱᱚᱰᱮ ᱢᱟ ᱧᱮᱞᱚᱜ ᱠᱟᱱᱟ ᱩᱱᱠᱩ ᱦᱤᱱᱫᱩ ᱨᱮᱱ ᱜᱮ ᱵᱚᱸᱜᱟ ᱵᱩᱨᱩ ᱦᱩᱭᱩᱜ ᱠᱟᱱᱟ᱾ ᱦᱮᱸ, ᱦᱤᱱᱫᱩ ᱨᱮᱱ ᱜᱮ᱾ ᱟᱫᱚ ᱟᱵᱚ ᱞᱟᱹᱜᱤᱫ ᱢᱟᱠᱚ ᱞᱟᱹᱭᱮᱫ ᱠᱟᱱᱟ ᱟᱵᱚ ᱫᱚ ᱡᱩᱫᱟᱹ ᱫᱷᱚᱨᱚᱢ ᱦᱚᱲ ᱠᱟᱱᱟ ᱵᱚᱱ᱾ ᱵᱟᱝ, ᱟᱵᱚ ᱮᱠᱫᱚᱢ ᱯᱤᱭᱳᱨ ᱦᱤᱱᱫᱩ᱾ ᱚᱠᱚᱭᱴᱟᱜ ᱜᱩᱨᱩ ᱠᱟᱱᱟ ᱠᱚ, ᱚᱱᱟ ᱨᱮᱱ ᱟᱵᱚ ᱫᱚ ᱦᱤᱱᱫᱩ ᱠᱟᱱᱟ ᱵᱚᱱ᱾ ᱟᱵᱚ ᱫᱚ ᱯᱤᱭᱳᱨ ᱦᱤᱱᱫᱩ ᱠᱟᱱᱟ ᱵᱚᱱ᱾ ᱦᱤᱱᱫᱩ ᱜᱮ᱾ ᱦᱤᱱᱫᱩ ᱜᱮᱯᱮ ᱵᱟᱲᱟᱭᱟ? ᱦᱤᱱᱫᱩ ᱜᱮ᱾ ᱟᱫᱚ ᱪᱮᱫ ᱮᱢ ᱵᱟᱲᱟᱭᱟ? ᱟᱵᱚ ᱪᱤᱞᱤ ᱫᱷᱚᱨᱚᱢ ᱦᱚᱲ ᱠᱟᱱᱟ? ᱟᱵᱚᱣᱟᱜ ᱫᱚ ᱦᱤᱱᱫᱩ ᱫᱷᱚᱨᱚᱢ᱾ ᱦᱤᱱᱫᱩ ᱟᱯᱮ ᱪᱮᱫ ᱯᱮ ᱵᱟᱰᱟᱭᱟ? ᱦᱤᱱᱫᱩ ᱫᱷᱚᱨᱚᱢ ᱜᱮ᱾ ᱦᱤᱱᱫᱩ ᱫᱷᱚᱨᱚᱢ ᱜᱮ᱾ ᱦᱮᱸ᱾ ᱦᱤᱱᱫᱩ ᱠᱷᱚᱡ ᱮᱴᱟᱜ ᱵᱟᱞᱮ ᱵᱟᱲᱟᱭᱟ᱾ ᱡᱚᱱᱚᱢ ᱦᱤᱞᱳᱜ ᱠᱷᱚᱡ ᱦᱤᱱᱫᱩ᱾ ᱡᱚᱱᱚᱢ ᱦᱤᱞᱳᱜ ᱠᱷᱚᱡ ᱦᱤᱱᱫᱩ, ᱦᱤᱱᱫᱩ ᱠᱟᱱᱟ ᱵᱚᱱ ᱟᱵᱚ ᱫᱚ᱾ ᱟᱫᱚ ᱟᱵᱚ ᱢᱟ ᱦᱟᱸᱜ ᱡᱩᱫᱟᱹ ᱜᱮᱵᱚᱱ ᱵᱚᱸᱜᱟ ᱵᱩᱨᱩ, ᱱᱚᱝᱠᱟ ᱠᱚ ᱞᱟᱹᱭᱟ ᱟᱵᱚᱣᱟᱜ ᱥᱟᱱᱛᱟᱞ ᱫᱷᱚᱨᱚᱢ ᱛᱮ᱾ ᱟᱪᱪᱷᱟ, ᱛᱤᱱ ᱡᱚᱠᱷᱮᱡ ᱠᱚ ᱩᱱᱠᱩ ᱠᱚ ᱞᱟᱹᱭᱟ, ᱩᱱ ᱡᱚᱠᱷᱮᱡ ᱩᱱᱠᱩ ᱠᱚ ᱞᱟᱹᱭ ᱵᱩᱡᱷᱟᱹᱣ ᱠᱷᱟᱡ, ᱩᱱ ᱡᱚᱠᱷᱮᱡ ᱫᱚ ᱚᱱᱠᱟ ᱞᱮᱠᱟ ᱥᱮᱴᱟ ᱦᱩᱭᱩᱜᱼᱟ᱾ ᱡᱩᱫᱤ ᱚᱱᱟᱴᱟᱜ ᱠᱷᱟᱹᱴᱤ ᱠᱟᱱ ᱠᱷᱟᱡ ᱫᱚ ᱟᱞᱮ ᱛᱚ ᱵᱟᱞᱮ ᱤᱭᱟᱹ ᱫᱟᱲᱮᱭᱟᱜᱼᱟ, ᱱᱤᱛᱤ ᱚᱠᱟᱴᱟᱜ ᱠᱟᱱᱟ ᱚᱱᱟᱴᱟᱜ᱾ ᱱᱤᱛᱚᱜ ᱫᱚ ᱱᱚᱣᱟᱴᱟᱜ ᱨᱮᱜᱮ ᱯᱨᱚᱪᱟᱨ ᱟᱠᱟᱱ ᱞᱟᱹᱜᱤᱫ ᱛᱮ ᱱᱤᱛᱚᱜ ᱫᱚ ᱱᱚᱣᱟ ᱛᱮᱜᱮ ᱥᱤᱠᱟᱹ ᱫᱤᱠᱟᱹ ᱦᱩᱭ ᱟᱠᱟᱱᱟ᱾ ᱡᱚᱠᱷᱚᱱ ᱩᱱᱠᱩ ᱜᱩᱨᱩ ᱠᱚ ᱚᱱᱟ ᱨᱮᱠᱚ ᱟᱹᱭᱩᱨ ᱵᱚᱱ ᱠᱷᱟᱡ, ᱩᱱ ᱡᱚᱠᱷᱚᱡ ᱡᱩᱫᱤ ᱚᱱᱟ ᱡᱩᱫᱤ ᱥᱟᱹᱨᱤᱭᱟᱜ ᱠᱚ ᱩᱫᱩᱜ ᱫᱟᱲᱮᱭᱟᱜ ᱠᱷᱟᱡ, ᱛᱚ ᱚᱱᱟᱛᱮ ᱪᱟᱞᱟᱜ ᱦᱩᱭᱩᱜᱼᱟ᱾ ᱟᱨ ᱡᱟᱦᱟᱱᱟᱜ ᱵᱤᱨᱳᱫᱷᱤ ᱠᱟᱛᱮ ᱫᱚ ᱞᱟᱵᱷ ᱵᱟᱹᱱᱩᱜᱼᱟ ᱛᱚ᱾ ᱟᱞᱮ ᱦᱚᱸ ᱥᱟᱱᱛᱟᱲ ᱥᱚᱢᱟᱡᱽ ᱩᱫᱷᱟᱹᱨ ᱞᱟᱹᱜᱤᱫ ᱜᱮ ᱱᱚᱣᱟ ᱫᱚ ᱠᱮᱴᱮᱡ ᱛᱮ, ᱡᱟᱱ ᱪᱟᱞᱟᱜ, ᱡᱤᱣᱤ ᱪᱟᱞᱟᱜ, ᱯᱨᱟᱱ ᱪᱟᱞᱟᱜ, ᱥᱟᱱᱛᱟᱲ ᱦᱚᱯᱚᱱ ᱞᱮ ᱟᱞᱟᱭ ᱠᱟᱱᱟ᱾ ᱤᱱᱟᱹᱜ ᱜᱮ ᱠᱟᱛᱷᱟ ᱫᱚ᱾ ᱥᱤᱫᱟᱹ ᱠᱟᱹᱱᱦᱩ ᱠᱚ ᱡᱚᱛᱚ ᱢᱮᱱᱟᱜᱼᱟ ᱱᱚᱣᱟ ᱨᱮᱜᱮ᱾ ᱦᱳᱭ, ᱱᱚᱝᱠᱟ ᱠᱚ ᱞᱟᱹᱭᱟ ᱡᱮ ᱟᱵᱚ ᱫᱚᱵᱚᱱ ᱦᱤᱱᱫᱩ, ᱠᱷᱨᱤᱥᱴᱟᱱ, ᱢᱩᱥᱞᱟᱹ, ᱱᱩᱠᱩ ᱠᱷᱚᱡ ᱫᱚᱵᱚᱱ ᱡᱩᱫᱟᱹ ᱜᱮᱭᱟ᱾ ᱟᱵᱚᱣᱟᱜ ᱨᱤᱛᱤ ᱱᱤᱛᱤ ᱡᱚᱛᱚ ᱡᱩᱫᱟᱹ ᱜᱮ ᱛᱟᱵᱚᱱᱟ᱾ ᱰᱚᱵᱚᱜ ᱡᱚᱦᱟᱨ, ᱩᱱᱠᱩ ᱫᱚ ᱟᱵᱚ ᱞᱮᱠᱟ ᱵᱟᱠᱚ, ᱚᱱᱠᱟ ᱟᱹᱨᱤᱪᱟᱹᱞᱤ ᱵᱟᱹᱱᱩᱜ ᱛᱟᱠᱚᱣᱟ᱾ ᱟᱨ ᱟᱵᱚ ᱫᱚ ᱩᱱᱠᱩ ᱠᱷᱚᱡ ᱮᱠᱫᱚᱢ ᱵᱚᱱ ᱡᱩᱫᱟᱹ ᱜᱮᱭᱟ᱾ ᱟᱵᱚ ᱫᱚ ᱱᱟᱭᱠᱮ ᱜᱮ ᱡᱚᱛᱚᱭ ᱯᱩᱡᱟᱹ ᱯᱟᱴᱮ ᱯᱟᱨᱚᱢᱟ ᱟᱵᱚᱣᱟᱜ ᱥᱚᱢᱟᱡᱽ ᱨᱮ᱾ ᱟᱨ ᱚᱱᱠᱟ ᱞᱮᱠᱟᱛᱮ ᱱᱚᱰᱮ ᱦᱟᱸᱜ ᱧᱮᱞᱚᱜ ᱠᱟᱱᱟ ᱡᱟᱦᱟᱸ ᱱᱚᱣᱟ ᱟᱲᱮ, ᱠᱮᱢᱮᱨᱟ ᱵᱟᱞᱟ ᱱᱚᱛᱮ ᱛᱷᱚᱲᱟ ᱩᱫᱩᱜ ᱢᱮ᱾ ᱱᱚᱰᱮ ᱫᱚ ᱡᱟᱦᱮᱨ, ᱱᱚᱣᱟ ᱫᱚ ᱪᱮᱫ ᱠᱟᱱᱟ ᱦᱟᱸᱜ? ᱱᱚᱰᱮ ᱫᱚ ᱢᱟᱹᱡᱷᱤ ᱛᱷᱟᱱ ᱠᱟᱱᱟ᱾ ᱟᱨ ᱦᱟᱱᱟ ᱠᱚᱫᱚ ᱪᱮᱫ ᱠᱚ ᱛᱷᱟᱱ ᱠᱟᱱᱟ? ᱢᱟᱹᱡᱷᱤ ᱛᱷᱟᱱ, ᱡᱷᱟᱹᱱᱰᱤ ᱛᱷᱟᱱ, ᱵᱤᱥᱣᱟᱹᱲᱤ ᱛᱷᱟᱱ᱾ ᱞᱟᱹᱭ ᱛᱟᱵᱚᱱ ᱯᱮᱥᱮ ᱢᱤᱫ ᱜᱚᱴᱮᱡ ᱛᱮ᱾ ᱟᱹᱰᱤ ᱜᱟᱱ ᱛᱷᱟᱱ ᱦᱮᱱᱟᱜᱼᱟ, ᱯᱮᱭᱟ ᱯᱩᱱᱭᱟ ᱛᱷᱟᱱ ᱦᱮᱱᱟᱜᱼᱟ᱾ ᱯᱨᱚᱛᱷᱚᱢ ᱦᱩᱭᱱᱟ ᱦᱟᱱᱟ ᱫᱚ ᱚᱝᱠᱟᱨ ᱡᱷᱟᱱᱰᱟ, ᱤᱱᱟᱹ ᱛᱟᱭᱚᱢ ᱨᱮ ᱦᱩᱭᱱᱟ ᱥᱤᱵ ᱤᱭᱟᱹ ᱛᱨᱤᱥᱩᱞ, ᱥᱤᱵ ᱯᱟᱨᱵᱚᱛᱤ, ᱱᱚᱰᱮ ᱦᱩᱭᱱᱟ ᱵᱤᱥᱟᱹᱣᱨᱤ, ᱱᱤᱭᱟᱹ ᱦᱩᱭᱱᱟ ᱢᱟᱹᱡᱷᱤ ᱛᱷᱟᱱ, ᱡᱟᱦᱮᱨ ᱛᱷᱟᱱ ᱦᱮᱱᱟᱜᱼᱟ ᱦᱟᱸᱰᱮ᱾ ᱡᱟᱦᱮᱨ ᱛᱷᱟᱱ, ᱢᱟᱹᱡᱷᱤ ᱛᱷᱟᱱ ᱡᱚᱛᱚ ᱜᱮ ᱦᱮᱱᱟᱜᱼᱟ, ᱢᱮᱱᱠᱷᱟᱱ ᱟᱵᱚ ᱥᱟᱱᱛᱟᱲ ᱦᱚᱲ ᱱᱚᱰᱮ ᱢᱟᱱᱮ ᱡᱩᱫᱟᱹ ᱨᱚᱠᱚᱢ ᱵᱚᱸᱜᱟ ᱵᱩᱨᱩ ᱞᱮ ᱧᱮᱞ ᱠᱮᱫᱟ, ᱚᱱᱟ ᱠᱷᱟᱹᱛᱤᱨ ᱛᱮ ᱱᱚᱰᱮ ᱞᱮ ᱠᱩᱞᱤᱭᱮᱫ ᱠᱚᱣᱟ, ᱟᱨᱦᱚᱸ ᱛᱷᱚᱲᱟ ᱵᱚᱱ ᱵᱟᱲᱟᱭ ᱧᱟᱢᱟ᱾ ᱦᱮᱸ, ᱱᱚᱰᱮᱱᱟᱜ ᱦᱚᱸ ᱵᱚᱱ ᱢᱮᱱᱟ, ᱱᱚᱰᱮ ᱫᱚ ᱪᱮᱫ ᱯᱮ ᱪᱤᱠᱟ ᱠᱮᱫᱟ? ᱱᱚᱰᱮ ᱫᱚ ᱡᱚᱭᱜᱚ ᱠᱟᱱᱟ, ᱚᱜᱽᱱᱤ ᱠᱩᱸᱰ᱾ ᱡᱚᱭᱜᱚ ᱢᱟᱱᱮ ᱵᱨᱚᱦᱢᱟᱫᱮᱵ ᱴᱷᱮᱱ ᱜᱮ ᱡᱚᱛᱚᱣᱟᱜ ᱡᱚᱱᱚᱢ ᱟᱠᱟᱱ ᱦᱤᱞᱳᱜ ᱠᱷᱚᱱ, ᱡᱮᱨᱚᱠᱚᱢ ᱦᱚᱲ ᱦᱚᱯᱚᱱ ᱨᱮ ᱡᱚᱱᱚᱢ ᱠᱷᱟᱱ ᱫᱚ ᱥᱮᱸᱜᱮᱞ ᱟᱝᱜᱽᱨᱟ ᱠᱚ ᱪᱷᱤᱠᱟᱣ ᱠᱚᱣᱟ, ᱥᱮ ᱵᱟᱝ? ᱚᱱᱟ ᱞᱮᱠᱟᱛᱮ ᱱᱚᱣᱟ ᱫᱚ ᱩᱱᱤ ᱵᱨᱚᱦᱢᱟᱫᱮᱵ ᱴᱷᱮᱱ ᱜᱮ ᱥᱨᱤᱥᱴᱤ ᱵᱟᱞᱟ, ᱵᱨᱚᱦᱢᱟ ᱥᱨᱤᱥᱴᱤ ᱵᱤᱥᱱᱩ ᱯᱟᱞᱚᱱ᱾ ᱩᱱᱤ ᱥᱨᱤᱥᱴᱤ, ᱩᱱᱤ ᱴᱷᱮᱱ ᱜᱮ ᱡᱚᱛᱚᱣᱟᱜ ᱫᱩᱠ ᱥᱩᱠ ᱥᱮ ᱡᱚᱛᱚᱣᱟᱜ ᱠᱟᱹᱭ ᱜᱷᱟᱹᱴᱤ ᱯᱟᱯ ᱯᱟᱹᱯᱤ ᱥᱚᱢᱟᱫᱷᱟᱱ ᱞᱟᱹᱜᱤᱫ, ᱥᱚᱢᱟᱯᱚᱛ ᱞᱟᱹᱜᱤᱫ ᱚᱱᱟ ᱞᱮ ᱯᱩᱡᱟᱹ ᱠᱮᱫᱟ ᱚᱱᱟ ᱫᱚ᱾ ᱟᱫᱚ ᱱᱚᱰᱮ ᱦᱟᱸᱜ ᱧᱮᱞᱚᱜᱼᱟ ᱱᱚᱝᱠᱟ ᱫᱚ ᱵᱨᱟᱦᱢᱚᱱ ᱠᱚᱠᱚ ᱯᱩᱡᱟᱹ ᱵᱟᱲᱟᱭᱟ᱾ ᱵᱨᱟᱦᱢᱚᱱ ᱠᱚ ᱯᱩᱡᱟᱹᱭᱟ᱾ ᱦᱮᱸ, ᱤᱧ ᱦᱚᱸ ᱵᱨᱟᱦᱢᱚᱱ ᱢᱟᱧ ᱥᱤᱠᱷᱟᱹᱣ ᱟᱠᱟᱫ ᱠᱚᱣᱟ ᱟᱯᱱᱟᱨ ᱡᱟᱹᱛᱤ ᱨᱮᱱ᱾ ᱩᱱᱠᱩ ᱫᱤᱠᱩ ᱦᱮᱡ ᱟᱹᱜᱩ ᱠᱟᱛᱮ ᱱᱮᱣᱛᱟ ᱩᱱᱠᱩ ᱵᱨᱟᱦᱢᱚᱱ ᱫᱚ ᱵᱟᱝ, ᱫᱷᱚᱨᱚᱢ ᱱᱟᱭᱠᱮ ᱦᱚᱲ ᱨᱮᱱ, ᱦᱚᱲ ᱨᱮᱱ ᱚᱱᱟᱴᱟᱜ᱾ ᱢᱟᱱᱮ ᱦᱚᱲ, ᱟᱫᱚ ᱱᱚᱰᱮ ᱯᱮ ᱤᱭᱟᱹ ᱫᱟ, ᱵᱟᱠᱷᱮᱲ ᱫᱟ, ᱢᱟᱱᱮ ᱦᱚᱲ ᱛᱮᱯᱮ ᱵᱟᱠᱷᱮᱲ ᱫᱟ ᱥᱮ? ᱦᱚᱲ ᱛᱮᱦᱚᱸ, ᱟᱨ ᱚᱱᱟ ᱤᱭᱟᱹ ᱛᱮ ᱢᱮᱱᱟᱜᱼᱟ, ᱢᱚᱱᱛᱨᱚ ᱥᱚᱝᱥᱠᱨᱤᱛ ᱢᱮᱱᱟᱜᱼᱟ ᱚᱱᱟᱛᱮ᱾ ᱪᱮᱫ ᱞᱮᱠᱟ ᱢᱟᱥᱮ ᱠᱟᱹᱴᱤᱡ ᱞᱟᱹᱭ ᱟᱸᱡᱚᱢ ᱵᱚᱱ ᱢᱮ᱾ ᱚᱱᱟᱨᱮ? ᱚᱱᱟ ᱤᱭᱟᱹ ᱡᱚᱭᱜᱚ ᱨᱮᱱᱟᱜ᱾ ᱦᱮᱸ, ᱢᱟᱱᱮ ᱪᱮᱫ ᱠᱚᱢ ᱵᱟᱠᱷᱮᱲ ᱫᱟ, ᱦᱳᱭ, ᱚᱱᱟᱜᱮ᱾ ᱚᱱᱟ ᱛᱨᱤᱥᱚᱱᱫᱷᱟ ᱥᱟᱵᱤᱛᱨᱤ ᱥᱤᱛᱟ ᱯᱚᱛᱤᱵᱨᱚᱛᱟ ᱜᱚᱝᱜᱟ ᱜᱤᱛᱟ ᱵᱨᱚᱦᱢᱟᱵᱚᱞᱤ ᱵᱨᱚᱦᱢᱟ ᱵᱤᱫᱽᱫᱟ ᱥᱚᱪᱤᱛᱟ ᱢᱩᱠᱛᱤᱢᱚᱭ ᱚᱫᱚᱢᱛᱨᱟ ᱥᱤᱫᱟᱱᱱᱫᱟ ᱵᱷᱳᱜᱤᱱᱤ ᱯᱨᱚᱢᱟᱱᱱᱫᱟ ᱵᱨᱚᱦᱚᱱᱛᱤ ᱥᱤᱞᱤ ᱵᱮᱛᱛᱚᱭᱛᱚ ᱟᱨᱦᱚᱸ ᱥᱚᱨᱚᱥᱚᱛᱤ ᱥᱚᱨᱚᱥᱚᱛᱤ ᱞᱤᱞᱟ ᱵᱚᱨᱚᱱᱮ ᱨᱚᱠᱚᱛᱮ ᱵᱤᱨᱚᱥᱚᱛᱤ ᱠᱩᱱᱰᱟᱞ ᱠᱟᱨᱚᱱᱮ ᱜᱚᱞᱟᱭ ᱜᱮ ᱡᱚᱢ ᱫᱮ ᱢᱩᱠᱩᱛᱟᱨᱟ ᱟᱥᱢᱟᱭ ᱥᱚᱨᱚᱥᱚᱛᱤ ᱢᱩᱠᱩᱫᱟ ᱵᱤᱜᱽᱫᱷᱟ ᱮ ᱵᱤᱜᱽᱫᱷᱟ ᱯᱷᱩᱞᱩᱠ ᱥᱤᱫᱟ ᱥᱟᱨᱵᱟ ᱡᱮ ᱢᱟᱭ ᱢᱚᱱᱥᱟ ᱪᱚᱨᱚᱱᱮ ᱠᱩᱴ ᱠᱩᱴ ᱱᱚᱢᱚᱥᱠᱟᱨ᱾ ᱴᱷᱤᱠ ᱜᱮᱭᱟ, ᱱᱚᱰᱮ ᱵᱚᱱ ᱧᱮᱞ ᱥᱟᱸᱜᱮ ᱠᱮᱫᱟ ᱡᱮ ᱱᱚᱰᱮ ᱱᱚᱝᱠᱟ ᱜᱮ ᱵᱚᱸᱜᱟ ᱵᱩᱨᱩ ᱪᱟᱞᱟᱜ ᱠᱟᱱᱟ᱾ ᱢᱚᱴᱟᱢᱩᱴᱤ ᱦᱩᱭᱱᱟ 25 ᱵᱚᱪᱷᱚᱨ ᱠᱷᱚᱡ ᱱᱚᱝᱠᱟ ᱠᱚ, ᱵᱚᱪᱷᱚᱨ ᱵᱚᱪᱷᱚᱨ ᱜᱮ ᱱᱚᱝᱠᱟ ᱦᱩᱭ ᱵᱟᱲᱟᱜ ᱥᱮ? ᱱᱚᱝᱠᱟ ᱜᱮ ᱵᱚᱪᱷᱚᱨ ᱵᱚᱪᱷᱚᱨ ᱦᱩᱭᱩᱜᱼᱟ᱾ ᱱᱚᱰᱮ ᱛᱤᱱᱟᱹᱜ ᱢᱟᱹᱡᱷᱤ ᱦᱮᱱᱟᱜ ᱯᱮᱭᱟ? ᱱᱚᱰᱮ ᱫᱚ ᱢᱤᱫ ᱢᱟᱹᱡᱷᱤ ᱠᱟᱱᱟ᱾ ᱟᱞᱮ ᱫᱚ ᱦᱮᱸ, ᱱᱚᱣᱟ ᱟᱛᱳ ᱨᱮ ᱛᱤᱱᱟᱹᱜ ᱜᱟᱱ ᱜᱷᱟᱨᱚᱸᱡᱽ ᱢᱮᱱᱟᱜᱼᱟ ᱟᱵᱚ ᱥᱟᱱᱛᱟᱞ ᱠᱚᱣᱟᱜ? ᱢᱮᱱᱟᱜᱼᱟ ᱢᱚᱴᱟᱢᱩᱴᱤ 55 ᱜᱷᱟᱨᱚᱸᱡᱽ᱾ 55᱾ ᱱᱩᱠᱩ ᱠᱚ ᱵᱟᱰᱟᱭᱟ ᱱᱚᱰᱮ ᱫᱚ᱾ ᱱᱚᱰᱮ ᱫᱚ ᱟᱯᱮ ᱠᱟᱱᱟ ᱯᱮ ᱱᱚᱰᱮ ᱫᱚ? ᱦᱮᱸ᱾ ᱟᱞᱮ ᱱᱤᱭᱟᱹ ᱢᱟᱺᱡᱷᱤ ᱨᱮ 10 ᱜᱷᱟᱨᱚᱸᱡᱽ ᱢᱮᱱᱟᱜ ᱞᱮᱭᱟ᱾ 10 ᱜᱷᱟᱨᱚᱸᱡᱽ᱾ ᱤᱧ ᱫᱚ ᱟᱥᱟᱢ ᱠᱷᱚᱱ᱾ ᱮᱴᱟᱜ ᱢᱟᱺᱡᱷᱤ ᱢᱮᱱᱟᱜ ᱠᱚᱣᱟ᱾ ᱦᱟᱱᱠᱩ ᱪᱮᱫ ᱞᱮᱠᱟ ᱠᱚ ᱵᱚᱸᱜᱟ ᱵᱩᱨᱩᱜᱼᱟ? ᱟᱯᱮ ᱞᱮᱠᱟ ᱜᱮ ᱥᱮ ᱦᱟᱱᱠᱩ ᱡᱩᱫᱟᱹ ᱜᱮ? ᱟᱞᱮ ᱠᱟᱱ ᱜᱮᱭᱟᱞᱮ᱾ ᱟᱯᱮ ᱜᱮ? ᱤᱱᱠᱟ ᱜᱮ᱾ ᱵᱟᱝ, ᱦᱟᱱᱠᱩ ᱴᱟᱜ᱾ ᱩᱱᱠᱩ ᱫᱚ ᱵᱷᱟᱜᱽ ᱵᱷᱟᱜᱽ ᱨᱮ ᱛᱟᱠᱚ ᱡᱩᱫᱟᱹ ᱜᱮ᱾ ᱟᱞᱮ ᱡᱟᱨᱣᱟ ᱟᱠᱟᱱ ᱦᱚᱲ ᱫᱚᱞᱮ ᱞᱟᱹᱜᱤᱫ ᱜᱮ ᱱᱤᱭᱟᱹ ᱜᱮ᱾ ᱚ, ᱟᱫᱚ ᱱᱚᱰᱮ ᱛᱤᱱᱟᱹᱜ ᱵᱷᱟᱜᱽ ᱦᱮᱱᱟᱜ ᱯᱮᱭᱟ? ᱚᱠᱚᱭ ᱠᱚ ᱪᱮᱫ ᱠᱚ ᱱᱚᱰᱮ ᱠᱚ ᱤᱭᱟᱹᱭᱮᱫᱟ? ᱱᱚᱰᱮ ᱫᱚ ᱟᱭᱢᱟ ᱜᱮ ᱢᱮᱱᱟᱜ ᱠᱚᱣᱟ᱾ ᱢᱟᱱᱮ ᱟᱨᱦᱚᱸ? ᱠᱷᱨᱤᱥᱴᱟᱱ ᱦᱚᱸ ᱢᱮᱱᱟᱜ ᱠᱚᱣᱟ᱾ ᱠᱷᱨᱤᱥᱴᱟᱱ ᱛᱤᱱᱟᱹᱜ ᱜᱟᱱ ᱢᱮᱱᱟᱜ ᱠᱚᱣᱟ? ᱦᱮᱸ? ᱠᱷᱨᱤᱥᱴᱟᱱ ᱛᱤᱱᱟᱹᱜ ᱜᱟᱱ ᱢᱮᱱᱟᱜ ᱠᱚᱣᱟ? ᱠᱷᱨᱤᱥᱴᱟᱱ ᱟᱢ ᱫᱚ ᱥᱟᱵ ᱠᱟᱜ ᱢᱮ ᱛᱤᱱᱟᱹᱜ? 10 ᱜᱷᱟᱨᱚᱸᱡᱽ? ᱟᱴ ᱜᱷᱟᱨᱚᱸᱡᱽ᱾ ᱟᱴ ᱜᱷᱟᱨᱚᱸᱡᱽ ᱜᱟᱡ᱾ 10? 10 ᱜᱷᱟᱨᱚᱸᱡᱽ᱾ 10ᱴᱤ᱾ ᱟᱨ ᱟᱯᱮ? ᱟᱞᱮ ᱢᱮᱱᱟᱜ ᱞᱮᱭᱟ, ᱟᱞᱮ ᱱᱤᱭᱟᱹ ᱫᱷᱚᱨᱚᱢ ᱱᱤᱛᱤ ᱞᱟᱭᱤᱱ ᱛᱮᱫᱚ ᱠᱚᱢ ᱥᱮ ᱠᱚᱢ 10 ᱜᱷᱟᱨᱚᱸᱡᱽ ᱦᱩᱭᱩᱜ ᱟᱞᱮ᱾ 10 ᱜᱷᱟᱨᱚᱸᱡᱽ ᱵᱚ᱾ ᱟᱨᱦᱚᱸ ᱢᱮᱱᱟᱜ ᱠᱚᱣᱟ ᱠᱚᱭᱮᱠᱴᱤ ᱥᱮᱫᱟᱭ ᱵᱟᱞᱟ᱾ ᱦᱮᱸ, ᱦᱮᱸ᱾ ᱩᱱᱠᱩ ᱫᱚ ᱟᱵᱟᱨ ᱟᱞᱟᱫᱟ ᱢᱮᱱᱟᱜ ᱠᱚᱣᱟ, ᱚᱱᱠᱟ 12-15 ᱜᱷᱟᱨᱚᱸᱡᱽ ᱜᱟᱡ᱾ ᱛᱟᱦᱞᱮ ᱡᱚᱛᱚ ᱛᱮ ᱯᱮ ᱵᱷᱟᱜᱽ ᱨᱮ ᱦᱮᱱᱟᱜ ᱯᱮᱭᱟ, ᱦᱮᱸ ᱥᱮ? ᱯᱮ ᱵᱷᱟᱜᱽ ᱨᱮ᱾ ᱚᱸᱰᱮ ᱡᱟᱦᱟᱸ ᱵᱚᱱ ᱧᱮᱞ ᱠᱮᱫᱟ, ᱱᱚᱣᱟ ᱫᱚ ᱡᱟᱦᱮᱨ ᱛᱷᱟᱱ ᱠᱟᱱ ᱛᱟᱠᱚᱣᱟ᱾ ᱟᱫᱚ ᱱᱚᱰᱮ ᱜᱮ ᱱᱩᱠᱩᱣᱟᱜ ᱢᱚᱪᱟ ᱛᱮ ᱦᱟᱸᱜ ᱵᱚᱱ ᱟᱸᱡᱚᱢᱟ, ᱱᱚᱰᱮ ᱪᱤᱞᱤ ᱠᱚᱣᱟᱜ ᱛᱷᱟᱱ ᱢᱮᱱᱟᱜᱼᱟ᱾ ᱥᱤᱵ ᱵᱟᱵᱟ, ᱱᱤᱭᱟᱹ ᱫᱟᱜ ᱫᱩᱞ ᱥᱟᱱ ᱪᱟᱸᱫᱳ, ᱚᱸᱰᱮ ᱫᱟᱜ ᱫᱩᱞ ᱫᱟ᱾ ᱱᱚᱣᱟ ᱫᱚ ᱦᱩᱭᱱᱟ ᱢᱟᱨᱟᱝ ᱵᱩᱨᱩ ᱛᱷᱟᱱ᱾ ᱟᱨ ᱱᱚᱸᱰᱮ ᱠᱷᱚᱱ ᱦᱩᱭᱱᱟ ᱡᱟᱦᱮᱨ ᱛᱷᱟᱱ᱾ ᱡᱟᱦᱮᱨ ᱛᱷᱟᱱ ᱢᱟᱱᱮ ᱡᱟᱦᱮᱨ ᱜᱚᱜᱚ ᱨᱮᱱ ᱡᱟ ᱠᱤᱪᱷᱩ ᱢᱮᱱᱟᱜ ᱠᱚ, ᱡᱟᱦᱮᱨ ᱜᱚᱜᱚ ᱠᱷᱚᱱ ᱞᱮᱠ ᱟᱨᱠᱤ, ᱯᱤᱞᱪᱩ ᱜᱚᱜᱚ, ᱯᱤᱞᱪᱩ ᱵᱟᱵᱟ᱾ ᱟᱨ ᱩᱱᱠᱤᱱ ᱠᱟᱹᱯᱤ ᱠᱟᱨᱟᱢ ᱥᱮ ᱵᱤᱞᱟᱹᱭ ᱵᱤᱡᱚᱭ ᱩᱱᱠᱤᱱ ᱫᱚ ᱢᱩᱪᱟᱹᱫ ᱛᱮᱠᱚ ᱦᱩᱭᱱᱟ᱾ ᱟᱨ ᱦᱟᱱᱟᱴᱟᱜ ᱦᱩᱭᱱᱟ ᱡᱮ ᱥᱤᱫᱟᱹ ᱠᱟᱹᱱᱦᱩ ᱛᱷᱟᱱ, ᱡᱮᱱᱚ ᱟᱵᱚ ᱡᱟᱹᱛᱤ ᱡᱟᱹᱨᱱᱤ, ᱡᱟᱹᱛᱤ ᱨᱮᱭᱟᱜ᱾ ᱦᱳᱭ, ᱱᱚᱰᱮ ᱵᱚᱱ ᱧᱮᱞ ᱠᱮᱫᱟ, ᱱᱩᱭ ᱱᱟᱭᱠᱮ ᱵᱟᱵᱟ ᱴᱷᱮᱱ ᱵᱚᱱ ᱵᱟᱲᱟᱭ ᱠᱮᱫᱟ᱾ ᱟᱫᱚ ᱱᱩᱭ ᱦᱟᱸᱜ, ᱱᱩᱭ ᱥᱤᱵ ᱵᱚᱸᱜᱟ ᱦᱮᱱᱟᱭ, ᱱᱩᱭ ᱢᱟ ᱵᱟᱝᱢᱟ ᱱᱩᱭ ᱢᱟ ᱫᱤᱠᱩ ᱨᱟᱹᱱᱤᱡ ᱠᱟᱱᱟ᱾ ᱱᱚᱣᱟ ᱪᱮᱫ ᱠᱷᱟᱹᱛᱤᱨ ᱛᱮ, ᱪᱮᱫ ᱮᱢ ᱵᱟᱰᱟᱭᱟ? ᱫᱤᱠᱩ ᱨᱮᱭᱟᱜ ᱜᱮ, ᱢᱟᱱᱮ ᱟᱞᱮ ᱫᱚ, ᱢᱟᱱᱮ ᱱᱩᱭ ᱫᱚ ᱯᱟᱹᱦᱤᱞ ᱨᱮ ᱟᱵᱚ ᱦᱚᱲ ᱦᱚᱯᱚᱱ ᱨᱮ ᱵᱟᱲᱟᱭᱟ ᱥᱨᱤᱥᱴᱤ ᱫᱟᱛᱟ ᱠᱟᱱ ᱛᱟᱵᱚᱱᱟᱭ, ᱚᱱᱟᱛᱮ ᱵᱚᱞᱮ ᱩᱱᱤ ᱫᱚ ᱢᱟᱱᱟᱣ ᱤᱫᱤ ᱠᱟᱱᱟ᱾ ᱦᱮᱸ, ᱢᱟᱱᱮ ᱚᱠᱟ ᱞᱮᱠᱟ ᱯᱮ ᱵᱟᱲᱟᱭᱟ ᱥᱨᱤᱥᱴᱤ ᱢᱟᱱᱮ? ᱥᱨᱤᱥᱴᱤ ᱫᱚ ᱢᱟᱱᱮ ᱥᱤᱵ ᱯᱟᱨᱵᱚᱛᱤ ᱫᱚ ᱱᱩᱠᱤᱱ ᱫᱚ ᱡᱚᱜᱚᱛ ᱨᱮᱱ ᱥᱨᱤᱥᱴᱤ ᱫᱟᱛᱟ ᱠᱟᱱᱟ ᱵᱤᱱ ᱵᱟᱝ? ᱢᱟᱱᱮ ᱱᱩᱭ ᱥᱤᱵ ᱨᱮᱭᱟᱜ ᱠᱟᱛᱷᱟ ᱱᱤᱭᱮ ᱪᱮᱫ ᱯᱮ ᱵᱟᱰᱟᱭᱟ ᱟᱯᱮ? ᱪᱮᱫ ᱞᱮᱠᱟ? ᱱᱩᱭ ᱢᱟ ᱵᱟᱰᱟᱭᱟᱹᱧ ᱤᱧ ᱫᱚ ᱱᱩᱭ ᱦᱚᱲ ᱦᱚᱯᱚᱱ ᱨᱮᱱ ᱵᱟᱝ ᱠᱟᱱᱟ, ᱱᱩᱭ ᱫᱚ ᱵᱟᱝᱢᱟᱭ ᱫᱤᱠᱩ ᱨᱤᱱᱤᱡ ᱠᱟᱱᱟ᱾ ᱟᱨ ᱱᱩᱭ ᱟᱯᱮ ᱯᱮ ᱫᱮᱵᱟ ᱥᱮᱵᱟᱭ ᱠᱟᱱᱟ ᱱᱚᱝᱠᱟ, ᱵᱚᱪᱷᱚᱨ ᱠᱮ ᱵᱚᱪᱷᱚᱨ ᱟᱹᱰᱤ ᱟᱹᱰᱤ ᱟᱭᱢᱟ ᱥᱮᱨᱢᱟ ᱠᱷᱚᱱ ᱜᱮ᱾ ᱛᱚ ᱱᱚᱣᱟ ᱱᱤᱭᱮ ᱪᱮᱫ ᱮᱢ ᱵᱟᱰᱟᱭᱟ? 25-26 ᱥᱟᱞ ᱠᱷᱚᱱ ᱞᱮ ᱢᱟᱱᱟᱣ ᱮᱫᱟ, ᱵᱟᱝ? ᱦᱮᱸ, ᱟᱞᱮ ᱫᱚ ᱵᱟᱰᱟᱭ ᱫᱚ ᱢᱟᱱᱮ ᱛᱚ ᱢᱤᱫᱴᱮᱡ ᱢᱟᱱᱩᱥ ᱢᱟᱭᱟ ᱩᱫᱷᱟᱹᱨᱮᱫ ᱞᱮᱭᱟ ᱤᱭᱟᱹᱛᱮ, ᱚᱱᱟᱛᱮ ᱯᱩᱡᱟᱹ ᱯᱟᱴ ᱦᱩᱭᱩᱜ ᱠᱟᱱᱟ᱾ ᱛᱮᱦᱮᱧ ᱫᱚ ᱵᱟᱲᱟᱭ ᱢᱟᱵᱚᱱ ᱵᱟᱲᱟᱭ ᱜᱮ, ᱫᱤᱠᱩ ᱨᱮᱱ ᱠᱟᱱᱟᱭ᱾ ᱮᱵᱟᱨ ᱡᱚᱠᱷᱚᱱ ᱱᱚᱛᱮ ᱦᱤᱡᱩᱜ, ᱞᱟᱹᱭ ᱠᱷᱟᱡ ᱫᱚ ᱱᱚᱰᱮ ᱞᱟᱹᱭ ᱢᱮ᱾ ᱡᱚᱠᱷᱚᱱ ᱵᱟᱲᱟᱭ ᱵᱚᱱ ᱵᱟᱲᱟᱭ ᱜᱮ, ᱱᱤᱛᱚᱜ ᱢᱟᱱᱮ ᱫᱤᱠᱩ ᱨᱮᱱ ᱠᱟᱱᱟᱭ ᱵᱟᱝ? ᱠᱤᱱᱛᱩ ᱫᱤᱠᱩ ᱨᱮᱱ ᱠᱟᱱ ᱜᱮᱭᱟᱭ, ᱡᱚᱠᱷᱚᱱ ᱱᱤᱛᱚᱜ ᱟᱵᱚ ᱦᱤᱱᱫᱩ ᱥᱚᱢᱟᱡᱽ ᱵᱚᱱ ᱤᱭᱟᱹᱭᱮᱫᱟ, ᱯᱟᱞᱚᱱ ᱫᱟᱵᱚᱱ, ᱦᱤᱱᱫᱩ ᱢᱤᱫᱴᱮᱡ, ᱢᱟᱱᱮ ᱦᱤᱱᱫᱩᱣᱟᱜ ᱤᱭᱟᱹ ᱵᱚᱱ ᱯᱟᱞᱚᱱ ᱫᱟ, ᱛᱚᱠᱷᱚᱱ ᱦᱤᱱᱫᱩ ᱵᱚᱱ ᱯᱟᱞᱚᱱ ᱫᱮ ᱠᱷᱟᱡ, ᱛᱚᱠᱷᱚᱱ ᱦᱤᱱᱫᱩ ᱨᱮ ᱢᱟᱱᱮ ᱥᱤᱵ ᱯᱟᱨᱵᱚᱛᱤ ᱦᱤᱡᱩᱜ ᱠᱟᱱᱟ᱾ ᱛᱟᱦᱚᱞᱮ ᱚᱱᱟ ᱦᱤᱥᱟᱹᱵ ᱛᱮᱜᱮ ᱟᱵᱚ ᱵᱚᱱ ᱩᱱᱠᱤᱱᱟᱜ ᱦᱚᱸᱵᱚᱱ ᱠᱚᱨᱟᱣ, ᱯᱟᱞᱚᱱ ᱤᱫᱤᱭᱮᱫᱟ᱾ ᱡᱮᱢᱚᱱ ᱱᱚᱰᱮ ᱤᱭᱟᱹ ᱥᱟᱱ ᱪᱟᱸᱫᱳ ᱨᱮ ᱩᱱᱤᱭᱟᱜ ᱢᱟᱱᱟᱣ ᱫᱤᱱ ᱦᱩᱭᱩᱜ ᱠᱟᱱᱟ, ᱟᱨ ᱡᱮᱢᱚᱱ ᱱᱤᱭᱟᱹ ᱥᱤᱵ ᱡᱟᱛᱨᱤ ᱦᱩᱭᱩᱜᱼᱟ, ᱚᱱᱟ ᱨᱮᱦᱚᱸ᱾ ᱚᱱᱟ ᱦᱤᱥᱟᱹᱵ ᱛᱮ ᱱᱩᱭᱟᱜ ᱞᱮ ᱠᱟᱹᱢᱤ, ᱤᱭᱟᱹᱭᱟ, ᱯᱩᱡᱟᱹᱭᱟᱞᱮ᱾ ᱟᱨ ᱛᱟᱨᱯᱚᱨᱮ ᱚᱸᱰᱮ ᱠᱷᱚᱡ ᱫᱚ ᱡᱚᱛᱚ ᱦᱟᱱᱛᱮ ᱢᱟ ᱟᱵᱚᱨᱮᱱ ᱫᱤᱠ ᱤᱭᱟᱹ ᱨᱮ, ᱟᱵᱚ ᱦᱚᱲ ᱥᱟᱱᱛᱟᱞ ᱥᱚᱢᱟᱡᱽ ᱨᱮᱱ ᱜᱮ ᱚᱠᱟᱴᱟᱜ ᱡᱟᱦᱮᱨ ᱟᱭᱳ ᱠᱚ ᱪᱤᱞᱤ ᱠᱚ ᱢᱮᱱᱟᱜ ᱠᱚᱣᱟ ᱩᱱᱠᱩ᱾ ᱟᱫᱚ ᱦᱟᱸᱜ ᱱᱚᱰᱮ ᱟᱹᱰᱤ ᱜᱟᱱ ᱢᱟᱱᱮ ᱫᱤᱞᱞᱤ ᱫᱷᱟᱹᱨᱤᱡ ᱪᱟᱞᱟᱜ ᱠᱟᱱᱟ, ᱟᱵᱚ ᱫᱚ ᱵᱟᱝᱢᱟ ᱟᱵᱚ ᱫᱚ ᱦᱤᱱᱫᱩ ᱠᱚᱨᱮ ᱫᱚ ᱵᱟᱵᱚᱱ ᱞᱮᱠᱷᱟᱜ ᱠᱟᱱᱟ, ᱤᱭᱟᱹ ᱠᱚᱨᱮ᱾ ᱟᱫᱚ ᱟᱵᱚ ᱫᱷᱚᱨᱚᱢ ᱠᱳᱰ ᱧᱟᱢ ᱞᱟᱹᱜᱤᱫ ᱟᱹᱰᱤ ᱡᱳᱨ ᱱᱤᱛᱚᱜ ᱥᱟᱹᱨᱤ ᱥᱮ ᱥᱟᱨᱱᱟ ᱱᱚᱝᱠᱟ ᱵᱮᱫᱤᱱ ᱫᱷᱚᱨᱚᱢ ᱱᱚᱝᱠᱟ ᱟᱹᱰᱤ ᱟᱸᱴ ᱫᱤᱞᱞᱤ ᱨᱮ ᱫᱚᱨᱵᱟᱨ ᱨᱮ ᱪᱟᱞᱟᱜ ᱠᱟᱱᱟ, ᱱᱚᱣᱟ ᱮᱢᱚᱜ ᱞᱟᱹᱜᱤᱫ ᱱᱚᱝᱠᱟ ᱠᱟᱛᱷᱟ ᱪᱟᱞᱟᱜ ᱠᱟᱱᱟ᱾ ᱟᱯᱮ ᱢᱟ ᱦᱤᱱᱫᱩ ᱫᱷᱚᱨᱚᱢ ᱯᱮ ᱞᱟᱹᱭᱮᱫ ᱠᱟᱱᱟ, ᱡᱩᱫᱤ ᱱᱚᱰᱮ ᱱᱤᱛᱚᱜ ᱟᱵᱚ ᱡᱩᱫᱤ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ ᱵᱚᱱ ᱧᱟᱢᱟ, ᱤᱱ ᱥᱚᱢᱚᱭ ᱪᱮᱫ ᱯᱮ ᱞᱟᱹᱭ ᱠᱮᱭᱟ? ᱤᱱ ᱥᱚᱢᱚᱭ ᱡᱚᱠᱷᱚᱱ ᱱᱤᱛᱚᱜ ᱢᱟᱱᱮ ᱵᱚᱨᱛᱚᱢᱟᱱ ᱱᱤᱛᱚᱜ ᱟᱹᱣᱨᱤ ᱧᱟᱢᱚᱜ ᱫᱷᱟᱹᱨᱤᱡ ᱛᱮ ᱟᱞᱮ ᱦᱤᱱᱫᱩ ᱚᱠᱟᱴᱟᱜ ᱵᱚᱱ ᱵᱟᱰᱟᱭᱟ, ᱯᱟᱹᱦᱤᱞ ᱠᱷᱚᱡ ᱵᱚᱱ ᱵᱟᱰᱟᱭᱟ ᱦᱤᱱᱫᱩ ᱫᱷᱚᱨᱚᱢ, ᱛᱚ ᱚᱱᱟ ᱜᱮᱞᱮ ᱤᱭᱟᱹᱭᱮᱫᱟ, ᱢᱟᱱᱮ ᱯᱟᱞᱚᱱ ᱫᱟᱞᱮ, ᱴᱷᱤᱠ ᱜᱮᱭᱟ᱾ ᱟᱨ ᱡᱚᱠᱷᱚᱱ ᱥᱚᱨᱱᱟ ᱫᱷᱚᱨᱚᱢ ᱡᱚᱠᱷᱚᱱ ᱠᱳᱰ ᱦᱤᱡᱩᱜᱼᱟ, ᱯᱟᱥ ᱦᱤᱡᱩᱜᱼᱟ, ᱛᱚᱠᱷᱚᱱ ᱫᱚ ᱥᱚᱨᱱᱟ ᱜᱮ ᱟᱞᱮ ᱦᱚᱸᱞᱮ ᱯᱟᱞᱚᱱᱟ᱾ ᱱᱤᱭᱟᱹ ᱞᱟᱹᱜᱤᱫ ᱛᱮ ᱠᱳᱱᱳ ᱟᱯᱚᱛᱛᱤ ᱵᱟᱹᱱᱩᱜᱼᱟ ᱟᱞᱮᱭᱟᱜ᱾ ᱟᱯᱚᱛᱛᱤ ᱵᱟᱹᱱᱩᱜᱼᱟ ᱡᱮ ᱟᱞᱮ ᱱᱤᱛᱚᱜ ᱡᱮᱦᱮᱛᱩ ᱦᱚᱯᱚᱱᱟᱜ ᱞᱮ ᱦᱤᱲᱤᱧᱟ ᱢᱮᱱᱛᱮ, ᱚᱱᱟ ᱥᱤᱥᱴᱮᱢ ᱫᱚ ᱵᱟᱹᱱᱩᱜᱼᱟ᱾ ᱵᱟᱯᱞᱟ ᱠᱚ ᱚᱠᱟ ᱞᱮᱠᱟ ᱯᱮ ᱵᱟᱯᱞᱟᱜ ᱠᱟᱱᱟ? ᱵᱟᱯᱞᱟ ᱫᱚ ᱥᱮᱢ ᱟᱵᱚ ᱚᱠᱟ ᱥᱟᱱᱛᱟᱲ ᱦᱚᱯᱚᱱ ᱵᱚᱱ ᱵᱟᱯᱞᱟᱜ ᱠᱟᱱᱟ ᱚᱱᱠᱟ ᱜᱮ᱾ ᱦᱮᱸ, ᱫᱟᱹᱣᱲᱟᱹ ᱠᱚ ᱪᱮᱫ ᱠᱚ ᱞᱟᱜᱟᱜ ᱠᱟᱱᱟ, ᱡᱚᱛᱚ ᱜᱮ ᱢᱟᱱᱮ ᱚᱱᱟ ᱠᱚ ᱞᱟᱜᱟᱜ ᱠᱟᱱᱟ ᱚᱸᱰᱮ᱾ ᱱᱚᱰᱮᱱᱟᱜ ᱯᱷᱩᱞ ᱴᱷᱤᱠᱟᱹᱱᱟ ᱞᱟᱹᱭ ᱢᱮᱥᱮ᱾ ᱱᱚᱰᱮᱱᱟᱜ ᱯᱷᱩᱞ ᱴᱷᱤᱠᱟᱹᱱᱟ ᱫᱚ ᱦᱩᱭᱩᱜ ᱠᱟᱱᱟ, ᱱᱤᱭᱟᱹ ᱫᱚ ᱵᱷᱟᱝᱜᱤ ᱵᱷᱤᱴᱟᱹ ᱟᱹᱛᱩ ᱠᱚ ᱢᱮᱛᱟᱜᱼᱟ᱾ ᱯᱷᱟᱹᱥᱤᱫᱚᱨ ᱤᱭᱟᱹ ᱵᱞᱚᱠ᱾ ᱯᱳᱥᱴ ᱫᱚ ᱵᱤᱫᱷᱟᱱᱱᱚᱜᱚᱨ᱾ ᱫᱟᱨᱡᱤᱞᱤᱝ ᱰᱤᱥᱴᱨᱤᱠᱴ᱾ ᱟᱢ ᱫᱚ ᱱᱚᱣᱟ ᱟᱹᱛᱩ ᱨᱮᱱ? ᱱᱤᱭᱟᱹ ᱟᱹᱛᱩ ᱨᱮᱱ ᱦᱚᱲ ᱠᱟᱹᱱᱟᱹᱧ ᱤᱧ ᱫᱚ, ᱥᱚᱫᱚᱥᱥᱚ ᱠᱟᱹᱱᱟᱹᱧ᱾ ᱱᱩᱭ ᱫᱚ ᱱᱤᱛᱚᱜ ᱟᱞᱮ ᱱᱤᱭᱟᱹ ᱯᱟᱞᱚᱱ ᱞᱟᱹᱭ ᱦᱚᱪᱚ ᱠᱮᱜᱼᱟ ᱡᱮ ᱵᱟᱝᱟ ᱟᱞᱮ ᱫᱚ ᱱᱚᱣᱟ ᱜᱮ ᱵᱚᱸᱜᱟ ᱵᱩᱨᱩ ᱛᱟᱞᱮ, ᱥᱮ ᱠᱚ ᱞᱟᱹᱭᱮᱜᱼᱟ ᱱᱩᱠᱩ ᱦᱚᱲ ᱜᱮ ᱡᱮ ᱵᱟᱝᱟ ᱡᱟᱦᱮᱨ ᱠᱚᱦᱚᱸ ᱢᱮᱱᱟᱜ ᱜᱮ ᱛᱟᱞᱮᱭᱟ, ᱥᱮ ᱢᱟᱹᱡᱷᱤ ᱜᱚᱰᱮᱛ ᱦᱚᱸ ᱢᱮᱱᱟᱜ ᱟᱠᱟᱫ ᱠᱚᱜᱮᱭᱟ, ᱥᱮ ᱡᱟᱦᱟᱸᱭ ᱠᱚ ᱱᱟᱭᱠᱮ ᱠᱟᱫᱮᱭᱟ ᱩᱱᱤ ᱜᱮ ᱢᱤᱫᱴᱤᱡ ᱱᱩᱠᱩᱭᱤᱡ ᱵᱟᱢᱲᱮ ᱢᱮᱱᱛᱮ᱾ ᱟᱨ ᱱᱩᱭ ᱵᱟᱵᱟ ᱦᱚᱲᱴᱟᱜ ᱡᱟᱦᱟᱸᱭ ᱫᱚ ᱜᱩᱨᱩ ᱠᱟᱱ ᱛᱟᱠᱚᱣᱟᱭ, ᱩᱱᱤ ᱞᱟᱹᱭ ᱦᱚᱪᱚᱭᱮᱜᱼᱟᱭ ᱡᱮ ᱵᱟᱝᱟ ᱵᱟᱢᱲᱮ ᱫᱚ ᱟᱵᱚ ᱵᱚ ᱛᱮᱭᱟᱨᱮᱫ ᱠᱚᱣᱟ᱾ ᱛᱚ ᱱᱚᱣᱟ ᱱᱩᱠᱩᱣᱟᱜ ᱡᱟᱦᱟᱸ ᱛᱤᱱᱟᱹᱜ ᱠᱟᱛᱷᱟ ᱠᱚ ᱟᱸᱡᱚᱢ ᱵᱟᱲᱟ ᱠᱟᱛᱮ ᱥᱮ ᱡᱟᱦᱟᱸ ᱛᱤᱱᱟᱹᱜ ᱱᱩᱠᱩᱣᱟᱜ ᱱᱚᱣᱟ ᱠᱚ ᱧᱮᱞ ᱵᱟᱲᱟ ᱠᱟᱛᱮ ᱴᱷᱤᱠᱟᱹ ᱦᱩᱭᱱᱟ ᱡᱮ ᱵᱟᱝᱟ ᱱᱩᱠᱩ ᱫᱚ ᱢᱟᱱᱮ ᱢᱤᱫᱴᱤᱡ ᱡᱟᱦᱟᱸ ᱠᱚ ᱢᱮᱛᱟ ᱠᱚᱣᱟ ᱥᱮ ᱵᱷᱩᱞ ᱯᱟᱴ ᱠᱚ ᱯᱟᱲᱦᱟᱣ ᱟᱠᱟᱫ ᱠᱚᱣᱟ᱾ ᱟᱨ ᱚᱱᱟ ᱵᱷᱩᱞ ᱯᱟᱴ ᱜᱮ ᱱᱩᱠᱩ ᱫᱚ ᱱᱤᱡᱮᱨᱟᱜ ᱢᱤᱫᱴᱤᱡ ᱨᱤᱛᱤ ᱨᱮᱣᱟᱡᱽ ᱢᱮᱱᱛᱮ ᱠᱚ ᱯᱟᱞᱚᱱ ᱟᱹᱜᱩ ᱟᱠᱟᱫᱼᱟ ᱥᱮ ᱵᱷᱚᱵᱤᱥᱥᱚᱛ ᱨᱮᱦᱚᱸ ᱠᱚ ᱯᱟᱞᱚᱱ ᱜᱮᱭᱟ᱾ ᱟᱨ ᱡᱟᱦᱟᱸ ᱞᱮᱠᱟ ᱠᱚ ᱞᱟᱹᱭᱮᱜᱼᱟ ᱡᱮ ᱵᱟᱝᱟ ᱟᱵᱚ ᱥᱟᱱᱛᱟᱲ ᱡᱩᱫᱤ ᱥᱟᱨᱱᱟ ᱫᱷᱚᱨᱚᱢ ᱠᱳᱰ ᱵᱚᱱ ᱧᱟᱢᱟ, ᱛᱟᱦᱚᱞᱮ ᱠᱷᱟᱱ ᱫᱚ ᱡᱩᱫᱤ ᱥᱟᱱᱛᱟᱲ ᱚᱱᱟ ᱠᱚ ᱢᱮᱱᱟ, ᱛᱟᱦᱚᱞᱮ ᱫᱚ ᱚᱱᱟ ᱫᱚ ᱟᱞᱮ ᱫᱚᱞᱮ ᱟᱸᱡᱚᱢ ᱜᱮᱭᱟ ᱢᱮᱱᱛᱮ, ᱟᱨ ᱚᱱᱟ ᱞᱮ ᱵᱟᱛᱟᱣ ᱜᱮᱭᱟ, ᱪᱮᱫᱟᱜ ᱮᱢ ᱵᱤᱨᱳᱫᱟ, ᱚᱱᱮ ᱚᱱᱠᱟᱱ ᱠᱟᱛᱷᱟ ᱠᱚ ᱞᱟᱹᱭᱟ᱾ ᱛᱟᱦᱚᱞᱮ ᱠᱷᱟᱱ ᱫᱚ ᱱᱩᱠᱩ ᱫᱚ ᱢᱟᱱᱮ ᱜᱤᱫᱽᱨᱟᱹ ᱠᱷᱚᱱ ᱜᱮ ᱵᱟᱠᱚ ᱵᱟᱲᱟᱭᱟ ᱥᱮ ᱵᱟᱲᱟᱭ ᱠᱟᱛᱮ ᱜᱮ ᱵᱟᱝ ᱵᱟᱲᱟᱭ ᱥᱟᱱᱟᱭᱮᱫ ᱠᱚᱣᱟ ᱥᱮ ᱱᱚᱣᱟ ᱫᱤᱠᱩ ᱵᱚᱸᱜᱟ ᱵᱩᱨᱩ ᱨᱮᱜᱮ ᱡᱟᱹᱥᱛᱤ ᱨᱟᱹᱥᱠᱟᱹ ᱠᱚ ᱵᱩᱡᱷᱟᱹᱣᱮᱫᱼᱟ ᱥᱮ ᱵᱟᱝᱟ ᱚᱱᱟ ᱨᱮᱜᱮ ᱡᱟᱹᱥᱛᱤ ᱯᱟᱹᱛᱭᱟᱹᱣ ᱢᱮᱱᱟᱜ ᱟᱠᱟᱫ ᱠᱚ ᱛᱟᱠᱚᱣᱟ᱾ ᱛᱚ ᱚᱱᱟ ᱫᱚ ᱞᱟᱹᱭ ᱢᱩᱥᱠᱤᱞ ᱜᱮᱭᱟ᱾ ᱟᱨ ᱛᱮᱦᱮᱧᱟᱜ ᱰᱮᱴ ᱨᱮᱦᱚᱸ ᱡᱩᱫᱤ ᱦᱚᱲ ᱱᱚᱝᱠᱟᱱ ᱡᱤᱱᱤᱥ ᱵᱟᱠᱚ ᱴᱷᱤᱠᱟᱹ ᱫᱟᱲᱮᱭᱟᱜᱼᱟ ᱡᱮ ᱵᱟᱝᱟ ᱟᱵᱚ ᱥᱟᱱᱛᱟᱲᱟᱜ ᱩᱯᱨᱩᱢ ᱪᱮᱫ ᱠᱟᱱᱟ ᱥᱮ ᱥᱟᱱᱛᱟᱲᱟᱜ ᱵᱚᱸᱜᱟ ᱵᱩᱨᱩ ᱪᱮᱫ ᱠᱟᱱᱟ, ᱡᱚᱵᱠᱤ ᱱᱮᱛᱟᱨ ᱫᱚ ᱠᱚᱪᱟ ᱠᱚᱪᱟ ᱜᱚᱴᱟ ᱤᱱᱴᱟᱨᱱᱮᱴ ᱨᱮᱱᱟᱜ ᱡᱩᱜᱽ ᱠᱟᱱᱟ ᱟᱨ ᱜᱚᱴᱟ ᱜᱮ ᱱᱚᱣᱟ ᱠᱚ ᱠᱷᱚᱵᱚᱨ ᱫᱚ ᱥᱮᱴᱮᱨᱚᱜ ᱠᱟᱱᱟ᱾ ᱟᱫᱚ ᱱᱩᱠᱩ ᱫᱚ ᱧᱮᱞ ᱡᱚᱝᱟᱜ ᱠᱟᱱᱟ ᱠᱚ, ᱵᱟᱠᱚ ᱧᱮᱞ ᱡᱚᱝᱟᱜ ᱠᱟᱱᱟ ᱵᱟᱦᱟ, ᱢᱟᱜ ᱢᱚᱬᱮ, ᱥᱚᱦᱨᱟᱭ ᱡᱮ ᱮᱴᱟᱜ ᱫᱤᱥᱚᱢ ᱠᱚᱨᱮᱱ ᱚᱠᱟ ᱞᱮᱠᱟ ᱠᱚ ᱢᱟᱱᱟᱣᱮᱫᱼᱟ ᱠᱚ ᱢᱮᱱᱛᱮ᱾ ᱛᱚ ᱱᱚᱜᱼᱚ ᱱᱚᱝᱠᱟ ᱜᱮ ᱟᱹᱰᱤᱜᱟᱱ ᱡᱟᱭᱜᱟ ᱨᱮ ᱟᱹᱰᱤ ᱯᱨᱚᱠᱟᱨ ᱛᱮ ᱟᱵᱚ ᱥᱟᱱᱛᱟᱲ ᱦᱚᱲ ᱵᱚᱱ ᱦᱟᱹᱴᱤᱧ ᱟᱠᱟᱱᱟ, ᱥᱮ ᱟᱹᱰᱤ ᱯᱨᱚᱠᱟᱨ ᱦᱚᱲ ᱫᱟᱨᱟᱭ ᱛᱮ ᱟᱵᱚ ᱦᱟᱹᱴᱤᱧ ᱨᱮᱱᱟᱜ ᱠᱚ ᱪᱮᱥᱴᱟ ᱟᱠᱟᱫᱼᱟ ᱢᱟᱲᱟᱝ ᱦᱚᱸ, ᱟᱨ ᱱᱤᱛᱚᱜ ᱦᱚᱸᱠᱚ ᱪᱮᱥᱴᱟ ᱟᱠᱟᱫ ᱜᱮᱭᱟ᱾ ᱛᱚ ᱱᱚᱜᱼᱚ ᱱᱚᱝᱠᱟᱱ ᱜᱷᱚᱴᱚᱱᱟ ᱟᱹᱰᱤᱜᱟᱱ ᱡᱟᱭᱜᱟ ᱨᱮ ᱧᱮᱞ ᱟᱹᱜᱩ ᱟᱠᱟᱱᱟ ᱟᱨ ᱧᱮᱞᱚᱜ ᱠᱟᱱ ᱜᱮᱭᱟ, ᱟᱨ ᱵᱳᱫᱷᱚᱭ ᱢᱟᱲᱟᱝ ᱥᱮᱱ ᱦᱚᱸ ᱧᱮᱞᱚᱜ ᱜᱮᱭᱟ᱾ ᱚᱱᱟ ᱠᱚᱫᱚ ᱟᱵᱚ ᱥᱟᱶᱛᱮ ᱢᱤᱫᱴᱤᱡ ᱵᱷᱩᱞ ᱡᱤᱱᱤᱥ ᱦᱩᱭᱩᱜ ᱠᱟᱱᱟ ᱢᱮᱱᱛᱮ᱾ ᱛᱚ ᱱᱚᱣᱟ ᱵᱷᱤᱰᱤᱭᱳ ᱡᱟᱦᱟᱸ ᱴᱩᱠᱩ ᱯᱮ ᱧᱮᱞ ᱵᱟᱲᱟ ᱠᱮᱜᱼᱟ, ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ? ᱛᱚ ᱠᱚᱢᱮᱱᱴ ᱨᱮ ᱱᱤᱦᱟᱹᱛᱤ ᱯᱮ ᱞᱟᱹᱭᱟ ᱡᱮ ᱱᱩᱠᱩ ᱫᱚ ᱢᱟᱱᱮ ᱥᱟᱱᱛᱟᱲ ᱠᱷᱚᱱ ᱠᱚ ᱟᱯᱟᱫ ᱟᱠᱟᱱᱟ ᱥᱮ ᱥᱟᱱᱛᱟᱲ ᱚᱠᱟ ᱠᱷᱚᱱᱟᱜ ᱠᱚ ᱦᱮᱡ ᱟᱠᱟᱱᱟ ᱥᱮ ᱥᱟᱱᱛᱟᱲᱟᱜ ᱤᱛᱤᱦᱟᱥ ᱪᱮᱫ ᱠᱟᱱᱟ, ᱚᱱᱟ ᱠᱚᱫᱚ ᱪᱮᱫ ᱦᱚᱸ ᱵᱟᱠᱚ ᱵᱟᱲᱟᱭᱟ᱾ ᱱᱩᱠᱩ ᱫᱚᱠᱚ ᱢᱚᱱᱮᱭᱟ ᱥᱟᱱᱛᱟᱲ ᱠᱟᱱ ᱜᱮᱭᱟᱞᱮ ᱟᱨ ᱟᱞᱮ ᱫᱚ ᱦᱤᱱᱫᱩ ᱠᱟᱱᱟᱞᱮ, ᱛᱟᱦᱚᱞᱮ ᱱᱚᱣᱟ ᱫᱚ ᱪᱤᱠᱟᱹ ᱦᱩᱭ ᱫᱟᱲᱮᱭᱟᱜᱼᱟ? ᱛᱚ ᱱᱚᱣᱟ ᱵᱷᱤᱰᱤᱭᱳ ᱨᱮ ᱟᱯᱮᱭᱟᱜ ᱨᱟᱭ ᱱᱤᱦᱟᱹᱛᱤ ᱯᱮ ᱫᱚᱦᱚᱭᱟ᱾ ᱛᱟᱦᱚᱞᱮ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ, ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾